ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱟᱢ ᱥᱩᱱᱫᱚᱨ ᱥᱚᱨᱮᱱ᱾ ᱟᱨ ᱢᱤᱫᱴᱟᱝ ᱵᱷᱤᱰᱤᱭᱳ ᱛᱟᱞᱟᱛᱮ ᱫᱮᱞᱟ ᱵᱚᱱ ᱛᱮᱦᱮᱧ ᱫᱚᱵᱚ ᱜᱟᱞᱢᱟᱨᱟᱣᱟ ᱵᱟᱯᱞᱟ ᱨᱮᱭᱟᱜ ᱢᱤᱫ ᱪᱟᱸᱜᱟ, ᱢᱮᱱᱫᱚ ᱠᱮᱪᱟᱜ ᱦᱟᱹᱴᱤᱧ, ᱜᱚᱱᱚᱝ᱾ ᱜᱚᱱᱚᱝ ᱨᱮ ᱪᱮᱫᱟᱜ ᱥᱮᱫᱟᱭ ᱦᱟᱯᱲᱟᱢ ᱠᱚ ᱜᱟᱹᱭ ᱟᱭᱳ ᱮᱯᱮᱢ ᱜᱮᱠᱚ ᱫᱚᱦᱚ ᱟᱠᱟᱫᱼᱟ? ᱡᱮᱢᱚᱱ ᱜᱟᱹᱭ ᱟᱭᱳ ᱵᱚ ᱮᱢᱮᱫ ᱠᱚᱣᱟ, ᱜᱟᱹᱭ ᱟᱭᱳ ᱜᱮᱵᱚ ᱟᱹᱜᱩᱭᱮᱫ ᱠᱚᱣᱟ ᱜᱚᱱᱚᱝ ᱨᱮ, ᱚᱱᱟ ᱪᱮᱫᱟᱜ ᱠᱚ ᱫᱚᱦᱚ ᱠᱮᱫᱼᱟ? ᱜᱟᱹᱭ ᱟᱭᱳ ᱪᱷᱟᱰᱟ ᱠᱟᱛᱮ ᱪᱮᱫᱟᱜ ᱡᱟᱸᱜᱟ ᱵᱟᱠᱚ ᱫᱚᱦᱚ ᱞᱮᱫᱮᱭᱟ, ᱥᱟᱫᱚᱢ ᱵᱟᱠᱚ ᱫᱚᱦᱚ ᱞᱮᱫᱮᱭᱟ, ᱠᱟᱰᱟ ᱵᱟᱠᱚ ᱫᱚᱦᱚ ᱞᱮᱫᱮᱭᱟ, ᱵᱷᱮᱰᱟ ᱵᱟᱠᱚ ᱫᱚᱦᱚ ᱞᱮᱫᱮᱭᱟ? ᱚᱱᱟ ᱪᱮᱛᱟᱱ ᱨᱮᱵᱚ ᱜᱟᱞᱢᱟᱨᱟᱣᱟ᱾ ᱟᱨ ᱱᱚᱣᱟ ᱠᱚᱨᱮᱱᱟᱜ ᱜᱟᱞᱢᱟᱨᱟᱣ ᱦᱚᱸ ᱯᱟᱞᱮ ᱟᱹᱰᱤᱜᱟᱱ ᱜᱩᱨᱩ ᱵᱟᱵᱟ ᱠᱚᱴᱷᱮᱱ ᱯᱮ ᱟᱸᱡᱚᱢ ᱟᱠᱟᱫ ᱜᱮᱭᱟ, ᱡᱟᱦᱟᱸ ᱞᱮᱠᱟ ᱠᱚ ᱞᱟᱹᱭ ᱟᱠᱟᱫᱼᱟ, ᱠᱟᱹᱦᱱᱤ ᱟᱠᱟᱫ ᱠᱚ, ᱚᱱᱟ ᱠᱚᱫᱚ ᱯᱮ ᱟᱸᱡᱚᱢ ᱵᱟᱲᱟ ᱟᱠᱟᱫ ᱜᱮᱭᱟ ᱯᱟᱞᱮ᱾ ᱚᱱᱟ ᱛᱟᱞᱟ ᱠᱷᱚᱱ ᱢᱤᱫᱴᱟᱝ ᱠᱟᱛᱷᱟ ᱱᱟᱦᱟᱜ ᱤᱧᱤᱧ ᱞᱟᱹᱭᱮᱜᱼᱟ, ᱟᱨ ᱟᱯᱮ ᱠᱚ ᱱᱟᱦᱟᱜ ᱚᱱᱟ ᱛᱟᱵᱚ ᱛᱩᱞᱟᱹ ᱡᱚᱠᱷᱟ ᱯᱮ᱾ ᱛᱚ ᱜᱟᱹᱭ ᱟᱭᱳ ᱫᱚ ᱟᱵᱚ ᱞᱟᱹᱜᱤᱫ ᱟᱹᱰᱤ ᱜᱮ ᱤᱢᱯᱚᱨᱴᱟᱱᱴ, ᱢᱮᱱ ᱞᱮᱠᱷᱟᱱ ᱵᱟᱭ ᱵᱟᱹᱲᱤᱡᱚᱜᱼᱟ, ᱟᱹᱰᱤ ᱜᱟᱱ ᱞᱟᱹᱠᱛᱤᱭᱟᱱᱟ᱾ ᱡᱚᱛᱚᱣᱟᱜ ᱨᱮ ᱧᱮᱞ ᱵᱚᱱ, ᱵᱚᱸᱜᱟ ᱵᱩᱨᱩ ᱠᱷᱚᱱ ᱮᱦᱚᱵ ᱠᱟᱛᱮ ᱜᱮᱡ ᱜᱩᱨᱤᱡ, ᱡᱚᱛᱚ ᱞᱮᱠᱟᱱᱟᱜ ᱨᱮ ᱜᱟᱹᱭ ᱟᱭᱳᱣᱟᱜ ᱮᱱᱮᱢ ᱩᱱᱟᱹᱜᱼᱟ, ᱚᱱᱟ ᱫᱚ ᱢᱮᱱᱛᱮ ᱵᱟᱝ ᱪᱟᱵᱟᱜᱼᱟ᱾ ᱡᱚᱛᱚ ᱦᱚᱲ ᱚᱲᱟᱜ ᱨᱮᱜᱮ ᱯᱟᱞᱮ ᱜᱟᱹᱭ ᱟᱭᱳ ᱢᱮᱱᱟᱜ ᱠᱚᱣᱟ, ᱟᱨ ᱜᱟᱹᱭ ᱟᱭᱳᱣᱟᱜ ᱮᱱᱮᱢ ᱪᱮᱛᱟᱱ ᱨᱮ ᱯᱟᱞᱮ ᱱᱟᱥᱮ ᱩᱲᱤ ᱡᱚᱛᱚ ᱜᱮᱵᱚ ᱵᱟᱰᱟᱭᱟ᱾ ᱜᱟᱹᱭ ᱟᱭᱳ, ᱟᱨ ᱢᱤᱫᱴᱟᱝ ᱚᱱᱟ ᱛᱟᱞᱟ ᱠᱷᱚᱱ ᱜᱤᱧ ᱞᱟᱹᱭᱮᱜᱼᱟ, ᱜᱟᱹᱭ ᱟᱭᱳ ᱚᱲᱟᱜ ᱨᱮ ᱡᱚᱠᱷᱚᱱ ᱵᱤᱯᱚᱫ ᱦᱤᱡᱩᱜᱼᱟ, ᱯᱩᱭᱞᱩ ᱜᱟᱹᱭ ᱟᱭᱳᱭ ᱵᱟᱰᱟᱭ ᱫᱟᱲᱮᱭᱟᱜᱼᱟ᱾ ᱪᱮᱫ ᱞᱮᱠᱟᱨᱮ ᱵᱟᱰᱟᱭᱟᱭ? ᱚᱠᱟ ᱦᱤᱞᱳᱜ ᱧᱮᱞ ᱟᱯᱮ ᱜᱟᱹᱭ ᱟᱭᱳᱣᱟᱜ ᱢᱮᱫ ᱠᱷᱚᱱ ᱢᱮᱫ ᱫᱟᱜ ᱡᱚᱨᱚ ᱟᱠᱟᱱᱟ, ᱵᱟᱱᱟᱨ ᱢᱮᱫ ᱠᱷᱚᱱ ᱢᱮᱫ ᱫᱟᱜ ᱡᱚᱨᱚ ᱟᱠᱟᱱᱟ ᱟᱨ ᱢᱮᱫ ᱞᱟᱛᱟᱨ ᱨᱮ ᱦᱮᱸᱫᱮ ᱜᱟᱨ ᱟᱠᱟᱱᱟ, ᱤᱱᱟᱹ ᱦᱤᱞᱳᱜ ᱠᱷᱚᱱ 6 ᱪᱟᱸᱫᱚ ᱵᱷᱤᱛᱤᱨ ᱨᱮ ᱢᱟᱱᱮ ᱚᱱᱟ ᱚᱲᱟᱜ ᱨᱮ ᱡᱟᱦᱟᱱᱟᱜ ᱵᱤᱯᱚᱫ ᱜᱮ ᱦᱤᱡᱩᱜᱼᱟ᱾ ᱪᱮᱫᱟᱜ ᱥᱮ ᱱᱚᱣᱟ ᱨᱮᱱᱟᱜ ᱫᱟᱹᱭᱠᱟᱹ ᱞᱮᱠᱟᱛᱮ ᱟᱨᱦᱚᱸᱧ ᱞᱟᱹᱭ ᱟᱵᱚᱱ ᱠᱟᱱᱟ, ᱟᱵᱚ ᱡᱟᱦᱟᱸ ᱥᱮᱫ ᱜᱮ ᱵᱟᱦᱨᱮ ᱥᱮᱫ ᱠᱚᱵᱚ ᱪᱟᱞᱟᱜᱼᱟ, ᱫᱟᱬᱟᱱ ᱵᱚ ᱪᱟᱞᱟᱜᱼᱟ, ᱦᱟᱴ ᱛᱮ, ᱵᱟᱡᱟᱨ ᱛᱮ, ᱵᱤᱨ ᱵᱩᱨᱩ, ᱥᱟᱦᱟᱱ ᱥᱟᱠᱟᱢ ᱮᱢᱟᱱ ᱛᱮᱢᱟᱱ, ᱵᱟᱦᱨᱮ ᱥᱮᱫ ᱵᱚ ᱪᱟᱞᱟᱜᱼᱟ, ᱦᱮᱡ ᱞᱮᱱᱠᱷᱟᱱ ᱵᱚ ᱧᱮᱞ ᱯᱮ ᱱᱟᱦᱟᱜ ᱜᱟᱹᱭ ᱟᱭᱳ ᱪᱮᱫ ᱮ ᱪᱮᱠᱟᱭᱟ? ᱦᱮᱡ ᱠᱟᱛᱮ ᱡᱟᱞ ᱵᱚᱱᱟᱭ᱾ ᱢᱟᱲᱟᱝ ᱫᱚᱭ ᱡᱤ ᱵᱚᱱᱟ, ᱡᱤ ᱛᱮ ᱡᱩᱫᱤ ᱵᱟᱭ ᱴᱷᱤᱠᱟᱹ ᱞᱮᱜᱼᱟ, ᱵᱟᱭ ᱯᱩᱥᱴᱟᱹᱣ ᱥᱟᱺᱦᱤᱡ ᱵᱟᱭ ᱥᱮᱴᱮᱡ ᱞᱮᱜᱼᱟ, ᱮᱱᱠᱷᱟᱱᱮ ᱡᱟᱞ ᱵᱚᱱᱟ᱾ ᱡᱟᱞ ᱠᱟᱛᱮ ᱵᱟᱰᱟᱭ ᱫᱟᱲᱮᱭᱟᱜᱼᱟᱭ ᱱᱩᱭ ᱦᱚᱲ ᱫᱚ ᱪᱮᱫ ᱛᱮ ᱵᱟᱹᱲᱤᱡ ᱟᱠᱟᱱᱟ᱾ ᱚᱱᱟ ᱵᱟᱹᱲᱤᱡ ᱥᱚᱞᱦᱮ ᱞᱟᱹᱜᱤᱫ, ᱥᱟᱢᱴᱟᱣ ᱞᱟᱹᱜᱤᱫ, ᱥᱟᱶᱟᱨᱚᱜ ᱞᱟᱹᱜᱤᱫ ᱩᱱᱤ ᱪᱮᱫ ᱮ ᱪᱮᱠᱟᱭᱟ? ᱤᱱᱟᱹ ᱦᱤᱞᱳᱜ ᱜᱮ ᱵᱤᱨ ᱵᱩᱨᱩ ᱪᱟᱞᱟᱣ ᱠᱟᱛᱮ ᱜᱷᱟᱥ ᱠᱚ, ᱛᱟᱥᱟᱫ ᱠᱚ, ᱥᱟᱠᱟᱢ ᱠᱚ, ᱯᱟᱞᱦᱟ ᱠᱚ, ᱨᱟᱱ ᱞᱮᱠᱟᱱᱟᱜ ᱡᱚᱢ ᱟᱹᱜᱩ ᱠᱟᱛᱮ ᱫᱚᱥᱟᱨ ᱦᱤᱞᱳᱜ ᱥᱮᱛᱟᱜ ᱡᱚᱠᱷᱚᱱ ᱩᱱᱤ ᱜᱟᱹᱭ ᱟᱭᱳᱣᱟᱜ ᱛᱚᱣᱟ ᱫᱩᱦᱟᱹᱣ ᱠᱟᱛᱮ ᱟᱵᱚ ᱵᱚ ᱧᱩᱭᱟ, ᱟᱵᱚ ᱚᱱᱟᱛᱮ ᱯᱷᱟᱨᱪᱟᱜ ᱟᱵᱚᱱ᱾ ᱢᱮᱱᱫᱚ ᱡᱟᱦᱟᱸ ᱵᱚ ᱵᱟᱹᱲᱤᱡ ᱠᱚᱜᱼᱟ, ᱚᱱᱟ ᱠᱚᱫᱚ ᱡᱚᱛᱚ ᱥᱟᱶᱟᱨᱚᱜᱼᱟ, ᱥᱚᱡᱷᱮᱜᱼᱟ᱾ ᱚᱱᱟᱛᱮ ᱜᱟᱹᱭ ᱟᱭᱳ ᱯᱩᱭᱞᱩᱭ ᱵᱟᱲᱟᱭ ᱫᱟᱲᱮᱭᱟᱜᱼᱟ ᱚᱲᱟᱜ ᱨᱮ ᱵᱤᱯᱚᱫ ᱦᱤᱡᱩᱜ ᱠᱟᱱᱟ ᱢᱮᱱᱛᱮ, ᱚᱱᱟᱛᱮ ᱜᱟᱹᱭ ᱟᱭᱳᱣᱟᱜ ᱢᱮᱫ ᱠᱷᱚᱱ ᱢᱮᱫ ᱫᱟᱜ ᱡᱚᱨᱚᱜᱼᱟ᱾ ᱚᱱᱟ ᱫᱚ ᱟᱹᱰᱤ ᱢᱟᱨᱟᱝ ᱫᱟᱹᱭᱠᱟᱹ ᱠᱟᱱᱟ᱾ ᱟᱨ ᱱᱚᱜᱼᱚᱭ ᱜᱤᱫᱽᱨᱟᱹ ᱠᱚ ᱱᱚᱡᱚᱨ ᱵᱟᱡᱟᱣ ᱟᱠᱚᱣᱟ, ᱵᱟᱰᱟᱭ ᱜᱮᱭᱟᱵᱚᱱ ᱡᱚᱛᱚ ᱜᱮ ᱜᱤᱫᱽᱨᱟᱹ ᱠᱚ ᱱᱚᱡᱚᱨ ᱵᱟᱡᱟᱣ ᱟᱠᱚᱣᱟ᱾ ᱱᱚᱣᱟ ᱱᱚᱡᱚᱨ ᱵᱟᱡᱟᱣ ᱞᱮᱱᱠᱷᱟᱱ ᱪᱮᱫ ᱪᱤᱠᱟᱹᱜᱼᱟ? ᱜᱤᱫᱽᱨᱟᱹ ᱫᱚ ᱟᱹᱰᱤ ᱥᱚᱠᱛᱚ ᱠᱚ ᱨᱟᱜᱟ, ᱡᱚᱛᱚ ᱜᱮᱵᱚᱱ ᱧᱮᱞ ᱟᱠᱟᱫ ᱠᱚᱣᱟ᱾ ᱟᱫᱚ ᱱᱚᱣᱟ ᱨᱮᱦᱚᱸ ᱜᱟᱹᱭ ᱟᱭᱳᱣᱟᱜ ᱮᱱᱮᱢ ᱟᱹᱰᱤ ᱜᱟᱱ ᱢᱮᱱᱟᱜᱼᱟ, ᱟᱹᱰᱤ ᱥᱚᱠᱛᱚ ᱢᱮᱱᱟᱜᱼᱟ᱾ ᱡᱟᱦᱟᱸ ᱚᱱᱟ ᱱᱚᱡᱚᱨ ᱫᱚ ᱪᱮᱫ ᱠᱟᱱᱟ, ᱚᱱᱟ ᱦᱚᱸ ᱠᱟᱹᱴᱤᱡ ᱵᱟᱰᱟᱭ ᱫᱚᱨᱠᱟᱨ᱾ ᱚᱱᱟ ᱫᱚ ᱪᱮᱫ ᱠᱟᱱᱟ? ᱚᱱᱟ ᱱᱚᱡᱚᱨ ᱫᱚ ᱰᱟᱠᱛᱟᱨᱤ ᱵᱷᱟᱥᱟ ᱛᱮ, ᱰᱟᱠᱛᱟᱨᱤ ᱟᱲᱟᱝ ᱛᱮᱠᱚ ᱢᱮᱛᱟᱜᱟᱜ ᱠᱟᱱᱟ ᱥᱟᱨᱵᱷᱤᱥ ᱵᱤᱦᱩ᱾ ᱚᱱᱟ ᱥᱟᱨᱵᱷᱤᱥ ᱵᱤᱦᱩ ᱫᱚ ᱪᱮᱫ ᱪᱤᱠᱟᱹᱜᱼᱟ? ᱢᱟᱹᱱᱢᱤᱭᱟᱜ ᱢᱮᱫ ᱠᱷᱚᱱ, ᱟᱵᱚᱣᱟᱜ ᱢᱮᱫ ᱠᱷᱚᱱ ᱟᱹᱰᱤ ᱞᱮᱠᱟᱱ ᱛᱟᱨᱟᱥ ᱚᱰᱚᱠᱚᱜ ᱠᱟᱱᱟ᱾ ᱚᱱᱟ ᱵᱷᱤᱛᱨᱤ ᱠᱷᱚᱱ ᱢᱤᱫᱴᱟᱝ ᱛᱟᱨᱟᱥ ᱦᱩᱭᱱᱟ, ᱟᱹᱰᱤ ᱪᱟᱪᱟᱨᱦᱟᱫ ᱜᱮᱭᱟ, ᱚᱱᱟ ᱫᱚ ᱟᱹᱰᱤ ᱡᱳᱨ ᱠᱮᱴᱮᱡᱟ᱾ ᱚᱱᱟ ᱛᱟᱨᱟᱥ ᱡᱚᱠᱷᱚᱱ ᱜᱤᱫᱽᱨᱟᱹᱣᱟᱜ ᱵᱟᱞᱮ ᱦᱚᱲᱢᱚ, ᱵᱟᱞᱮ ᱦᱟᱨᱛᱟ ᱨᱮ ᱵᱟᱡᱟᱜᱼᱟ, ᱜᱤᱫᱽᱨᱟᱹ ᱫᱚ ᱟᱹᱰᱤ ᱥᱚᱠᱛᱚ ᱪᱤᱲᱵᱤᱲᱚᱜ ᱛᱟᱭᱟ ᱦᱟᱨᱛᱟ, ᱟᱹᱰᱤ ᱡᱳᱨ ᱦᱟᱹᱥᱩᱭᱮᱭᱟ᱾ ᱮᱱᱠᱷᱟᱱ ᱜᱤᱫᱽᱨᱟᱹ ᱫᱚ ᱟᱹᱰᱤ ᱥᱚᱠᱛᱚᱭ ᱨᱟᱜᱟ᱾ ᱚᱱᱟ ᱦᱩᱭᱱᱟ ᱱᱚᱡᱚᱨ᱾ ᱟᱨ ᱱᱚᱣᱟ ᱱᱚᱡᱚᱨ ᱥᱟᱦᱟᱜ ᱞᱟᱹᱜᱤᱫ ᱛᱮᱦᱚᱸ ᱜᱟᱹᱭ ᱟᱭᱳᱣᱟᱜ ᱮᱱᱮᱢ᱾ ᱪᱮᱫ ᱵᱚᱱ ᱪᱮᱠᱟᱭᱟ? ᱜᱟᱹᱭ ᱟᱭᱳᱣᱟᱜ ᱡᱟᱸᱜᱟ ᱫᱷᱩᱲᱤ, ᱯᱟᱸᱡᱟ ᱫᱷᱩᱲᱤ ᱟᱨ ᱚᱱᱟ ᱵᱟᱦᱟ ᱪᱟᱣᱟᱨ ᱪᱟᱭᱞᱚᱢ ᱛᱮ ᱩᱱᱤ ᱜᱤᱫᱽᱨᱟᱹ ᱡᱷᱟᱲ ᱞᱮᱠᱷᱟᱱ, ᱯᱮ ᱫᱷᱟᱣ ᱠᱷᱚᱱ ᱮᱭᱟᱭ ᱫᱷᱟᱣ ᱵᱷᱤᱛᱤᱨ ᱜᱟᱱ ᱡᱷᱟᱲ ᱞᱮᱠᱷᱟᱱ ᱥᱚᱸᱜᱮ ᱥᱟᱝ ᱪᱟᱵᱟᱜᱼᱟ᱾ ᱱᱚᱣᱟ ᱵᱷᱤᱛᱨᱤ ᱨᱮᱫᱚ ᱪᱮᱫ ᱦᱚᱸ ᱴᱟᱴᱠᱟ ᱴᱩᱴᱠᱟᱹ, ᱪᱮᱫ ᱠᱚ ᱢᱮᱱᱟ, ᱵᱚᱸᱜᱟ ᱵᱩᱨᱩ, ᱚᱡᱷᱟ ᱢᱟᱹᱱᱛᱤ ᱪᱮᱫ ᱦᱚᱸ ᱵᱟᱭ ᱫᱚᱨᱠᱟᱨᱚᱜᱼᱟ᱾ ᱜᱟᱹᱭ ᱟᱭᱳᱣᱟᱜ ᱮᱱᱮᱢ ᱩᱱᱟᱹᱜ ᱢᱮᱱᱟᱜᱼᱟ᱾ ᱟᱫᱚ ᱫᱮᱞᱟ ᱵᱚᱱ ᱚᱱᱟ ᱜᱚᱱᱚᱝ ᱤᱫᱤ ᱠᱟᱛᱮ ᱜᱮ ᱵᱚ ᱜᱟᱞᱢᱟᱨᱟᱣᱟ᱾ ᱢᱟᱨᱮ ᱠᱟᱹᱦᱱᱤ ᱢᱟᱵᱚ ᱟᱸᱡᱚᱢ ᱵᱟᱲᱟ ᱟᱠᱟᱫ ᱜᱮᱭᱟ, ᱚᱱᱟ ᱦᱚᱸ ᱱᱟᱜ ᱠᱟᱹᱴᱤᱡ ᱵᱚ ᱞᱟᱹᱭ ᱧᱚᱜᱟ, ᱚᱱᱟ ᱪᱮᱫ ᱞᱮᱠᱟᱱᱟ, ᱟᱨ ᱤᱧ ᱡᱟᱦᱟᱸᱧ ᱞᱟᱹᱭᱟ, ᱚᱱᱟ ᱦᱚᱸ ᱪᱮᱫ ᱞᱮᱠᱟᱱᱟ, ᱚᱱᱟ ᱱᱟᱜ ᱠᱟᱹᱴᱤᱡ ᱵᱚ ᱛᱩᱞᱟᱹ ᱡᱚᱠᱷᱟᱭᱟ᱾ ᱢᱟᱨᱮ ᱠᱟᱹᱦᱱᱤ ᱫᱚ ᱱᱚᱝᱠᱟ ᱛᱟᱦᱮᱸ ᱠᱟᱱᱟ, ᱢᱤᱫᱴᱟᱝ ᱜᱚᱲᱚᱢ ᱦᱟᱲᱟᱢ ᱦᱚᱲᱮ ᱛᱟᱦᱮᱸ ᱠᱟᱱᱟ᱾ ᱟᱫᱚ ᱩᱱᱤ ᱫᱚ ᱵᱟᱹᱫᱽ ᱛᱮ ᱥᱤᱭᱳᱜ ᱮ ᱪᱟᱞᱟᱜ ᱠᱟᱱᱟ ᱥᱮᱛᱟᱜ ᱨᱮ᱾ ᱟᱫᱚ ᱪᱮᱫ ᱪᱤᱠᱟᱹ, ᱵᱟᱹᱫᱽ ᱨᱮᱜᱮ ᱱᱟᱦᱮᱞ ᱠᱚ ᱵᱟᱹᱜᱤᱭᱟᱜᱼᱟ, ᱯᱟᱞ ᱜᱮ ᱚᱲᱟᱜ ᱠᱷᱚᱱ ᱫᱚᱠᱚ ᱤᱫᱤ ᱛᱚᱨᱟᱭᱟ᱾ ᱱᱟᱦᱟᱜ ᱱᱮᱛᱟᱨ ᱦᱚᱸ ᱦᱩᱭᱩᱜ ᱠᱟᱱ ᱜᱮᱭᱟ, ᱚᱱᱟ ᱫᱚ ᱵᱷᱚᱸᱡᱽ ᱫᱤᱥᱚᱢ ᱨᱮᱭᱟᱜ ᱤᱧ ᱡᱟᱦᱟᱸᱧ ᱧᱮᱞ ᱟᱠᱟᱫᱼᱟ ᱚᱱᱟᱧ ᱞᱟᱹᱭᱮᱫᱼᱟ᱾ ᱴᱷᱟᱹᱠᱩᱨ ᱢᱩᱸᱰᱟᱹ ᱥᱮᱫ ᱫᱚ ᱚᱱᱠᱟ ᱜᱮ, ᱚᱱᱟ ᱯᱟᱞ ᱫᱚ ᱚᱲᱟᱜ ᱠᱷᱚᱱ ᱜᱮᱠᱚ ᱤᱫᱤ ᱛᱚᱨᱟᱭᱟ, ᱱᱟᱦᱮᱞ ᱫᱚ ᱵᱟᱹᱫᱽ ᱴᱟᱺᱰᱤ ᱨᱮᱜᱮ ᱠᱚ ᱵᱟᱹᱜᱤᱭᱟᱜᱼᱟ᱾ ᱟᱫᱚ ᱩᱱᱤ ᱫᱚ ᱯᱟᱞ ᱫᱚ ᱨᱮᱵᱮᱫ ᱟᱠᱟᱫ, ᱰᱟᱸᱰᱟ ᱨᱮ ᱨᱮᱵᱮᱫ ᱟᱠᱟᱫ ᱟᱨᱮ ᱪᱟᱞᱟᱣᱮᱱᱟ᱾ ᱟᱫᱚ ᱵᱟᱹᱫᱽ ᱴᱟᱺᱰᱤ ᱥᱮᱴᱮᱨ ᱠᱟᱛᱮ ᱥᱤᱭᱳᱜ ᱱᱟᱦᱟᱜ ᱮ ᱡᱚᱲᱟᱣ ᱠᱮᱫ ᱠᱤᱱᱟ᱾ ᱟᱫᱚ ᱯᱟᱞ ᱮ ᱯᱟᱱᱛᱮᱭᱮᱜᱼᱟ, ᱯᱟᱞ ᱢᱟ ᱵᱟᱹᱱᱩᱜᱼᱟ, ᱵᱟᱭ ᱧᱟᱢ ᱫᱟᱲᱮᱭᱟᱜ ᱠᱟᱱᱟ᱾ ᱵᱟᱭ ᱧᱟᱢ ᱫᱟᱲᱮᱭᱟᱜ ᱠᱷᱟᱱ ᱩᱭᱦᱟᱹᱨ ᱦᱤᱲᱤᱧ ᱟᱠᱟᱫᱼᱟᱭ᱾ ᱟᱫᱚ ᱯᱟᱞ ᱵᱟᱭ ᱧᱟᱢ ᱫᱟᱲᱮᱭᱟᱜ ᱠᱟᱱᱟ᱾ ᱮᱱᱠᱷᱟᱱ ᱫᱟᱬᱟ ᱫᱷᱩᱲᱤ ᱯᱟᱱᱛᱮ ᱵᱟᱲᱟᱭᱮᱫᱼᱟᱭ, ᱦᱟᱱᱛᱮ ᱱᱟᱛᱮ ᱯᱟᱱᱛᱮ ᱵᱟᱲᱟᱭᱮᱫᱼᱟᱭ᱾ ᱥᱮᱫᱟᱭ ᱫᱚ ᱢᱟᱱᱮ ᱫᱟᱨᱮ ᱱᱟᱹᱲᱤ, ᱡᱤᱱᱛᱩ ᱡᱟᱱᱣᱟᱨ ᱡᱚᱛᱚ ᱜᱮᱠᱚ ᱨᱚᱲᱟ ᱢᱮᱱᱛᱮ ᱠᱚ ᱢᱮᱱᱟ, ᱥᱚᱛ ᱡᱩᱜᱽ ᱨᱮᱭᱟᱜ ᱠᱟᱛᱷᱟ᱾ ᱟᱫᱚ ᱚᱱᱟ ᱫᱷᱟᱶᱟ ᱫᱷᱩᱲᱤ ᱯᱟᱱᱛᱮᱭᱮᱫ ᱵᱮᱲᱟ ᱨᱮ ᱚᱲᱟᱜ ᱛᱮ ᱥᱮᱱᱚᱜ ᱠᱟᱱᱟᱭ, ᱵᱟᱹᱫᱽ ᱴᱟᱺᱰᱤ ᱦᱤᱡᱩᱜ ᱠᱟᱱᱟᱭ, ᱚᱲᱟᱜ ᱛᱮ ᱥᱮᱱᱚᱜ ᱠᱟᱱᱟᱭ, ᱵᱟᱹᱫᱽ ᱴᱟᱺᱰᱤ ᱦᱤᱡᱩᱜ ᱠᱟᱱᱟᱭ, ᱦᱚᱨ ᱨᱮ ᱯᱟᱱᱛᱮᱭᱮᱫᱼᱟᱭ, ᱜᱚᱴᱟᱭ ᱯᱟᱱᱛᱮ ᱵᱟᱲᱟᱭᱮᱫᱼᱟ᱾ ᱟᱫᱚ ᱤᱱᱟᱹ ᱥᱚᱢᱚᱭ ᱨᱮ ᱢᱤᱫᱴᱟᱝ ᱠᱩᱞ ᱵᱟᱵᱟᱭ ᱚᱰᱚᱠᱮᱱᱟ᱾ ᱠᱩᱞ ᱵᱟᱵᱟᱭ ᱚᱰᱚᱠᱮᱱ ᱠᱷᱟᱱ ᱟᱫᱚ ᱠᱩᱞᱤᱭᱮ ᱠᱟᱱᱟᱭ, ᱢᱮᱛᱟᱭ ᱠᱟᱱᱟᱭ, "ᱪᱮᱫ ᱚᱱᱠᱟ ᱦᱚᱨᱚᱵᱚᱨᱚᱢ ᱯᱟᱱᱛᱮᱭᱮᱫᱼᱟ?" ᱟᱫᱚ ᱩᱱᱤ ᱜᱚᱲᱚᱢ ᱦᱟᱲᱟᱢ ᱦᱚᱲᱮ ᱞᱟᱹᱭᱮᱫᱼᱟ ᱡᱮ, "ᱵᱟᱝᱟ, ᱤᱧ ᱫᱚ ᱯᱟᱞᱤᱧ ᱟᱫ ᱟᱠᱟᱫᱼᱟ, ᱯᱟᱞᱤᱧ ᱯᱟᱱᱛᱮᱭᱮᱫᱼᱟ᱾" ᱟᱫᱚ ᱠᱩᱞ ᱵᱟᱵᱟᱭ ᱢᱮᱛᱟᱭ ᱠᱟᱱᱟ, "ᱡᱩᱫᱤ ᱤᱧᱤᱧ ᱞᱟᱹᱭᱟᱢᱟ, ᱮᱱᱠᱷᱟᱱ ᱪᱮᱫ ᱮᱢ ᱤᱢᱟᱹᱧᱟ?" ᱟᱫᱚ ᱩᱱᱤ ᱜᱚᱲᱚᱢ ᱦᱟᱲᱟᱢ ᱫᱚᱭ ᱛᱷᱤᱨ ᱧᱚᱜ ᱮᱱᱟ, ᱩᱭᱦᱟᱹᱨ ᱵᱟᱲᱟ ᱠᱮᱫᱼᱟ, "ᱪᱮᱫ ᱤᱧ ᱮᱢᱟᱭ ᱠᱷᱟᱱ ᱱᱩᱭ ᱠᱩᱥᱤᱜᱼᱟ?" ᱟᱫᱚ ᱩᱱᱤ ᱩᱭᱦᱟᱹᱨ ᱵᱟᱲᱟ ᱵᱷᱤᱛᱨᱤ ᱨᱮᱜᱮ ᱟᱫᱚ ᱠᱩᱞ ᱵᱟᱵᱟᱭ ᱢᱮᱱ ᱠᱮᱜᱼᱟ, "ᱡᱩᱫᱤᱧ ᱞᱟᱹᱭᱟᱢᱟ, ᱤᱧ ᱫᱚ ᱟᱢᱤᱡ ᱜᱚᱲᱚᱢ ᱢᱮ ᱠᱩᱲᱤᱢ ᱤᱢᱟᱹᱧᱟ ᱛᱚ?" ᱮᱱᱠᱷᱟᱱ ᱫᱚ ᱜᱚᱲᱚᱢ ᱦᱟᱲᱟᱢ ᱟᱨ ᱩᱯᱟᱹᱭ ᱵᱟᱝ ᱧᱟᱢ ᱠᱟᱛᱮ ᱟᱫᱚᱭ ᱢᱮᱱᱮᱫᱼᱟ, "ᱴᱷᱤᱠ ᱜᱮᱭᱟ ᱛᱚᱵᱮ, ᱟᱢᱟᱜ ᱠᱟᱛᱷᱟ ᱨᱤᱧ ᱛᱟᱦᱮᱸᱭᱮᱱᱟ, ᱢᱟ ᱞᱟᱹᱭᱟᱹᱧ ᱢᱮ, ᱯᱟᱞ ᱚᱠᱟᱨᱮᱢ ᱧᱟᱢᱟᱹᱧ ᱠᱟᱱᱟ, ᱧᱟᱢᱟᱹᱧ ᱢᱮ᱾" ᱟᱫᱚ ᱩᱱᱤ ᱫᱚ ᱛᱟᱭᱚᱢ ᱫᱚᱭ ᱞᱟᱹᱭ ᱟᱫᱮᱭᱟ, "ᱯᱟᱞ ᱫᱚ ᱟᱢᱟᱜ ᱰᱟᱸᱰᱟ ᱨᱮ ᱢᱮᱱᱟᱜᱼᱟ, ᱨᱮᱵᱮᱫ ᱟᱠᱟᱫ ᱟᱢ᱾" ᱟᱫᱚ ᱠᱟᱛᱷᱟ ᱛᱟᱹᱠᱤᱱ ᱚᱱᱠᱟ ᱛᱟᱦᱮᱸᱭᱮᱱᱟ᱾ ᱟᱨ ᱩᱱᱤ ᱜᱚᱲᱚᱢ ᱦᱟᱲᱟᱢ ᱦᱚᱲ ᱫᱚᱭ ᱥᱤᱭᱳᱜ ᱠᱟᱱᱟ, ᱥᱤ ᱠᱮᱜᱼᱟᱭ, ᱥᱤ ᱵᱷᱟᱜᱟᱣᱮᱱᱟᱭ, ᱟᱫᱚ ᱚᱲᱟᱜ ᱛᱮ ᱨᱩᱣᱟᱹᱲ ᱠᱟᱱᱟᱭ ᱱᱟᱦᱟᱜ᱾ ᱨᱩᱣᱟᱹᱲ ᱠᱟᱱ ᱚᱠᱛᱚ ᱨᱮ ᱟᱨᱦᱚᱸ ᱠᱩᱞ ᱵᱟᱵᱟ ᱥᱟᱶ ᱠᱤᱱ ᱜᱟᱯᱟᱞ ᱢᱟᱨᱟᱣ ᱮᱱᱟ᱾ ᱟᱫᱚ ᱜᱚᱲᱚᱢ ᱢᱮ ᱠᱩᱲᱤ ᱢᱟᱢ ᱤᱢᱟᱹᱧ ᱫᱚ, ᱟᱫᱚ ᱚᱠᱟᱨᱮᱢ ᱤᱢᱟᱹᱧᱟ? ᱟᱫᱚ ᱢᱮᱛᱟᱭ ᱠᱟᱱᱟ, "ᱴᱷᱤᱠ ᱜᱮᱭᱟ ᱛᱚᱵᱮ, ᱱᱚᱣᱟ ᱫᱟᱜ ᱞᱩ ᱜᱷᱟᱴ ᱨᱮ ᱱᱟᱦᱟᱜ ᱛᱟᱦᱮᱸ ᱠᱚᱜ ᱢᱮ, ᱛᱟᱲᱟᱜ ᱠᱚᱜ ᱢᱮ, ᱱᱚᱰᱮ ᱱᱟᱦᱟᱜ ᱫᱟᱜ ᱞᱩᱧ ᱵᱷᱮᱡᱟᱭᱮᱭᱟ, ᱚᱸᱰᱮ ᱠᱷᱚᱱ ᱜᱮ ᱱᱟᱦᱟᱜ ᱤᱫᱤᱭᱮᱢ᱾" ᱟᱫᱚ ᱜᱚᱲᱚᱢ ᱦᱟᱲᱟᱢ ᱫᱚ ᱚᱲᱟᱜ ᱛᱮ ᱪᱟᱞᱟᱣᱮᱱᱟ᱾ ᱚᱲᱟᱜ ᱛᱮ ᱪᱟᱞᱟᱣᱮᱱ ᱠᱷᱟᱱᱮ, ᱪᱮᱫ ᱞᱮᱠᱟᱨᱮ ᱫᱟᱜ ᱞᱩᱭ ᱵᱷᱮᱡᱟᱭᱮᱭᱟ? ᱮᱱᱠᱷᱟᱱ ᱩᱱᱤ ᱫᱚ ᱯᱟᱱᱛᱷᱟ ᱵᱟᱲᱟ ᱠᱮᱫ ᱠᱷᱟᱱ ᱟᱫᱚ ᱧᱮᱞ ᱠᱮᱜᱼᱟᱭ ᱚᱲᱟᱜ ᱨᱮ ᱴᱷᱤᱞᱤ ᱠᱚᱦᱚᱸ ᱡᱚᱛᱚ ᱯᱮᱨᱮᱡ ᱜᱮᱭᱟ᱾ ᱪᱮᱫ ᱪᱤᱠᱟᱹ ᱠᱮᱜᱼᱟ, ᱯᱟᱱᱛᱷᱟ ᱠᱮᱜᱼᱟᱭ, ᱚᱱᱟ ᱴᱷᱤᱞᱤ ᱨᱮ ᱡᱚᱵᱽᱨᱟᱭ ᱮᱨ ᱟᱫᱼᱟ᱾ ᱮᱱᱠᱷᱟᱱ ᱫᱟᱜ ᱢᱟ ᱡᱚᱵᱽᱨᱟᱭᱮᱱᱟ᱾ ᱟᱫᱚ ᱩᱱᱤ ᱫᱚ ᱫᱟᱜ ᱧᱩ ᱯᱷᱤᱠᱤᱨ ᱛᱮ ᱜᱚᱲᱚᱢ ᱛᱮᱫ ᱠᱩᱲᱤ ᱢᱮᱛᱟᱭ ᱠᱟᱱᱟ, "ᱫᱟᱜ ᱢᱟ ᱛᱮᱛᱟᱝᱤᱧ ᱠᱟᱱ ᱫᱚ, ᱠᱟᱹᱴᱤᱡ ᱫᱟᱜ ᱦᱩᱱᱟᱹᱝ ᱮᱢ ᱤᱢᱟᱹᱧᱟ, ᱧᱩᱭᱟᱹᱧ᱾" ᱟᱫᱚ ᱩᱱᱤ ᱪᱟᱞᱟᱣᱮᱱᱟ, ᱴᱷᱤᱞᱤ ᱧᱮᱞ ᱠᱮᱜᱼᱟ, ᱴᱷᱤᱞᱤ ᱨᱮᱢᱟ ᱫᱟᱜ ᱢᱟ ᱚᱸᱡᱽᱨᱟ ᱜᱮᱭᱟ᱾ ᱮᱱᱠᱷᱟᱱ ᱪᱮᱫ ᱪᱤᱠᱟᱹ ᱠᱮᱜᱼᱟ, ᱩᱱᱤ ᱠᱩᱲᱤ ᱜᱤᱫᱽᱨᱟᱹ ᱫᱚ ᱚᱱᱟ ᱴᱷᱤᱞᱤ ᱫᱟᱜ ᱫᱚᱭ ᱫᱩᱞ ᱜᱤᱰᱤ ᱠᱮᱫᱟ᱾ ᱟᱫᱚᱭ ᱢᱮᱛᱟᱭ ᱠᱟᱱᱟ, "ᱦᱟᱯᱮ ᱛᱚᱵᱮᱧ ᱞᱩ ᱟᱹᱜᱩ ᱞᱮᱜᱮ, ᱫᱟᱜ ᱢᱟ ᱡᱚᱛᱚ ᱚᱸᱡᱽᱨᱟ ᱡᱚᱵᱽᱨᱟ ᱟᱠᱟᱱᱟ, ᱚᱱᱟ ᱡᱷᱟᱨᱱᱟ ᱰᱟᱹᱰᱤ ᱠᱷᱚᱱ ᱫᱟᱜ ᱤᱧ ᱞᱩ ᱟᱹᱜᱩ ᱞᱮᱜᱮ, ᱟᱫᱚ ᱱᱟᱦᱟᱜ ᱤᱧ ᱮᱢᱟᱢᱟ᱾" ᱟᱫᱚ ᱩᱱᱤ ᱫᱚ ᱴᱷᱤᱞᱤ ᱠᱚ ᱟᱹᱡᱟᱹᱲᱤ ᱠᱮᱫ ᱛᱮ ᱟᱫᱚ ᱦᱩᱱᱟᱹᱝ ᱫᱟᱜ ᱞᱩᱭ ᱥᱮᱱᱚᱜ ᱠᱟᱱᱟ᱾ ᱟᱫᱚ ᱤᱱᱟᱹ ᱚᱠᱛᱚ ᱨᱮ ᱟᱡ ᱠᱷᱚᱱ ᱦᱩᱰᱤᱧᱤᱡ ᱢᱤᱫᱴᱟᱝ ᱵᱚᱠᱚᱛ ᱠᱚᱲᱟ, ᱩᱱᱤ ᱫᱚ ᱥᱟᱨ ᱛᱷᱚᱛᱟ ᱟᱹᱯᱷᱟᱹᱲᱤ ᱴᱩᱴᱤ ᱠᱚ, ᱤᱱᱟᱹᱜᱮ ᱛᱩᱧ ᱪᱮᱫ ᱵᱟᱲᱟᱜ ᱠᱟᱱᱟᱭ᱾ ᱟᱫᱚ ᱩᱱᱤ ᱫᱚ ᱚᱱᱟ ᱠᱚᱭ ᱥᱟᱵ ᱟᱠᱟᱫ ᱜᱮᱭᱟ᱾ ᱟᱫᱚ ᱧᱮᱞ ᱠᱮᱫᱟ ᱟᱡ ᱫᱚ ᱡᱚᱠᱷᱚᱱ ᱫᱟᱜ ᱞᱩᱭ ᱪᱟᱞᱟᱜ ᱠᱟᱱᱟ, ᱟᱫᱚᱭ ᱢᱮᱱᱟ, "ᱤᱧ ᱦᱚᱧ ᱪᱟᱞᱟᱜᱼᱟ᱾" ᱟᱫᱚ ᱜᱚᱲᱚᱢ ᱛᱮᱫ ᱦᱟᱲᱟᱢ ᱫᱚᱭ ᱢᱟᱱᱟᱭᱮ ᱠᱟᱱ ᱜᱮᱭᱟ, ᱢᱮᱛᱟᱭ ᱠᱟᱱᱟ, "ᱟᱞᱚᱢ ᱪᱟᱞᱟᱜᱼᱟ, ᱟᱢ ᱫᱚᱭ ᱪᱟᱞᱟᱜᱼᱟ ᱮᱠᱞᱟ ᱜᱮ, ᱞᱚᱜᱚᱱ ᱦᱟᱸᱜ ᱮ ᱨᱩᱣᱟᱹᱲᱟ᱾" ᱤᱠᱷᱟᱹᱱ ᱱᱩᱭ ᱠᱚᱲᱟ ᱜᱤᱫᱽᱨᱟᱹ ᱢᱮᱱᱟ, "ᱵᱟᱝᱟ, ᱤᱧ ᱦᱚᱧ ᱪᱟᱞᱟᱜᱼᱟ, ᱫᱟᱹᱭ ᱢᱟ ᱡᱷᱟᱨᱱᱟ ᱫᱟᱜ ᱞᱩᱭ ᱪᱟᱞᱟᱜᱼᱟᱭ ᱮᱠᱞᱟ ᱟᱭ, ᱟᱫᱚ ᱤᱧ ᱦᱚᱧ ᱜᱚᱲᱚᱣᱟᱭᱟ᱾" ᱚᱱᱠᱟᱛᱮ ᱩᱱᱤ ᱫᱚ ᱵᱚᱲᱦᱮ ᱪᱟᱞᱟᱣᱮᱱ ᱜᱮ᱾ ᱟᱫᱚ ᱚᱱᱟ ᱡᱷᱟᱨᱱᱟ ᱠᱤᱱ ᱥᱮᱴᱮᱨᱮᱱ ᱠᱷᱟᱱ, ᱫᱟᱜ ᱜᱷᱟᱴ ᱠᱤᱱ ᱥᱮᱴᱮᱨᱮᱱᱟ, ᱟᱫᱚ ᱠᱚᱲᱟ ᱜᱤᱫᱽᱨᱟᱹᱭ ᱧᱮᱞ ᱠᱮᱫᱮᱭᱟ, ᱢᱤᱫᱴᱟᱝ ᱠᱚᱜ ᱮ ᱫᱩᱲᱩᱵ ᱟᱠᱟᱱᱟ, ᱵᱩᱱᱩᱢ ᱪᱮᱛᱟᱱ ᱨᱮ ᱞᱮᱠᱟ ᱧᱮᱞᱚᱜ ᱠᱟᱱᱟᱭ᱾ ᱟᱫᱚ ᱠᱚᱜ ᱮ ᱫᱩᱲᱩᱵ ᱟᱠᱟᱱᱟ, ᱧᱮᱞ ᱠᱮᱫᱮᱭᱟ᱾ ᱧᱮᱞ ᱠᱮᱫᱮ ᱠᱷᱟᱱᱮ ᱩᱱᱤ ᱫᱚ ᱠᱚᱜ ᱫᱚᱭ ᱛᱮᱨᱟᱝ ᱠᱮᱫᱮᱭᱟ᱾ ᱛᱮᱨᱟᱝ ᱠᱮᱫᱮ ᱠᱷᱟᱱᱮ ᱠᱚᱜ ᱢᱟᱭ ᱩᱰᱟᱹᱣ ᱮᱱᱟ᱾ ᱠᱚᱜ ᱮ ᱩᱰᱟᱹᱣ ᱮᱱ ᱠᱷᱟᱱ ᱩᱱᱤ ᱫᱚ ᱮᱠᱪᱩᱭᱮᱞ, ᱩᱱᱤ ᱫᱚ ᱵᱩᱱᱩᱢ ᱫᱚ ᱵᱟᱭ ᱛᱟᱦᱮᱸ ᱠᱟᱱᱟ, ᱚᱱᱟ ᱫᱚ ᱛᱟᱹᱨᱩᱵ ᱮ ᱛᱟᱦᱮᱸ ᱠᱟᱱᱟ, ᱠᱩᱞ ᱵᱟᱵᱟᱭ ᱛᱟᱦᱮᱸ ᱠᱟᱱᱟ, ᱩᱱᱤ ᱫᱩᱲᱩᱵ ᱞᱮᱱᱟ ᱛᱟᱦᱮᱸᱫ᱾ ᱟᱫᱚ ᱩᱱᱤ ᱠᱩᱞ ᱵᱟᱵᱟᱭ ᱵᱟᱡᱟᱣᱮᱱᱟ᱾ ᱵᱟᱡᱟᱣᱮᱱ ᱠᱷᱟᱱ ᱩᱱᱤ ᱫᱚ ᱜᱟᱨᱡᱟᱣ ᱠᱟᱛᱮ ᱵᱤᱨ ᱛᱮ ᱫᱟᱹᱲ ᱠᱮᱫᱟ᱾ ᱵᱤᱨ ᱛᱮ ᱫᱟᱹᱲ ᱠᱮᱫ ᱠᱷᱟᱱ ᱱᱩᱠᱤᱱ ᱦᱚᱸ ᱦᱚᱨᱚᱵᱚᱨᱚ ᱫᱟᱜ ᱠᱚ ᱞᱩ ᱠᱟᱛᱮ ᱠᱤᱱ ᱨᱩᱣᱟᱹᱲ ᱮᱱᱟ᱾ ᱟᱫᱚ ᱱᱚᱣᱟ ᱠᱟᱛᱷᱟ ᱜᱮ, ᱱᱚᱜᱼᱚᱭ ᱡᱮ ᱠᱩᱞ ᱴᱷᱮᱱ ᱠᱷᱚᱱ ᱱᱟᱦᱟᱜ ᱮ ᱫᱩᱜ ᱠᱮᱫᱮᱭᱟ, ᱱᱚᱣᱟ ᱫᱩᱜ ᱠᱮᱫᱮ ᱧᱩᱛᱩᱢ ᱛᱮᱜᱮ ᱱᱟᱦᱟᱜ ᱩᱱᱤ ᱠᱩᱲᱤ ᱠᱚ ᱡᱟᱶᱟᱭ ᱚᱠᱛᱚ ᱨᱮ ᱱᱩᱭ ᱫᱚ ᱵᱟᱨᱮ ᱤᱛᱟᱹᱫ ᱢᱮᱱᱛᱮ ᱠᱚᱭᱟᱜ ᱜᱮᱭᱟ ᱱᱟᱦᱟᱜ ᱜᱟᱹᱭ ᱟᱭᱳ᱾ ᱱᱚᱣᱟ ᱦᱩᱭᱱᱟ ᱥᱮᱫᱟᱭᱟᱜ ᱠᱟᱹᱦᱱᱤ᱾ ᱱᱚᱣᱟ ᱛᱤᱱᱟᱹᱜ ᱡᱚᱛᱷᱟᱛᱟ ᱵᱟᱭ ᱡᱚᱛᱷᱟᱛᱟ, ᱚᱱᱟ ᱫᱚ ᱱᱟᱦᱟᱜ ᱟᱯᱮ ᱯᱮ ᱵᱤᱪᱟᱹᱨᱟ᱾ ᱟᱫᱚ ᱱᱚᱜᱼᱚᱭ ᱱᱚᱣᱟ ᱜᱚᱱᱚᱝ ᱮᱯᱮᱢ ᱨᱮᱱᱟᱜ ᱠᱟᱛᱷᱟ, ᱵᱟᱨᱮ ᱤᱛᱟᱹᱫ ᱟᱨ ᱵᱟᱝᱢᱟ ᱡᱚ ᱜᱚᱱᱚᱝ ᱢᱤᱦᱩ ᱵᱚ ᱮᱢ ᱠᱟᱱᱟ, ᱜᱟᱹᱭ ᱟᱭᱳ ᱵᱚ ᱮᱯᱮᱢ ᱠᱟᱱᱟ, ᱱᱚᱣᱟ ᱪᱮᱛᱟᱱ ᱨᱮ ᱤᱧ ᱟᱨ ᱢᱤᱫᱴᱟᱝ ᱠᱟᱹᱦᱱᱤ ᱛᱟᱞᱟᱛᱤᱧ ᱵᱩᱡᱷᱟᱹᱣ ᱦᱚᱪᱚ ᱵᱚᱱᱟ, ᱵᱟᱲᱟᱭ ᱦᱚᱪᱚ ᱵᱚᱱᱟ᱾ ᱱᱚᱣᱟ ᱛᱤᱱᱟᱹᱜ ᱡᱚᱛᱷᱟᱛᱚᱜᱼᱟ, ᱠᱚᱢᱮᱱᱴ ᱛᱟᱞᱟ ᱛᱮᱵᱚ ᱞᱟᱹᱭᱟ᱾ ᱢᱤᱫᱴᱟᱝ ᱨᱟᱡᱽ ᱛᱟᱦᱮᱸ ᱠᱟᱱᱟ, ᱟᱫᱚ ᱯᱚᱱᱚᱛ ᱢᱤᱫᱴᱟᱝ ᱨᱟᱡᱽ ᱛᱟᱦᱮᱸ ᱠᱟᱱᱟ᱾ ᱟᱫᱚ ᱚᱱᱟ ᱨᱟᱡᱽ ᱨᱮ ᱢᱤᱫᱴᱟᱝ ᱨᱟᱡᱟᱭ ᱛᱟᱦᱮᱸ ᱠᱟᱱᱟ᱾ ᱚᱱᱟ ᱨᱟᱡᱽ ᱨᱮᱱ ᱯᱨᱚᱡᱟ ᱠᱚᱫᱚ ᱟᱹᱰᱤ ᱠᱩᱥᱤ ᱨᱟᱹᱥᱠᱟᱹ ᱨᱮᱠᱚ ᱛᱟᱦᱮᱸ ᱠᱟᱱᱟ᱾ ᱚᱱᱠᱟ ᱟᱱᱟᱴ ᱮᱴᱠᱮᱴᱚᱬᱮ ᱨᱮᱫᱚ ᱚᱠᱚᱭ ᱦᱚᱸ ᱵᱟᱠᱚ ᱛᱟᱦᱮᱸ ᱠᱟᱱᱟ᱾ ᱟᱫᱚ ᱚᱱᱟ ᱫᱤᱥᱚᱢ ᱨᱤᱱᱤᱡ ᱜᱮ ᱢᱤᱫᱴᱟᱝ ᱯᱨᱚᱡᱟᱭ ᱛᱟᱦᱮᱸ ᱠᱟᱱᱟ, ᱩᱱᱤ ᱫᱚ ᱫᱤᱱ ᱜᱮ ᱦᱟᱹᱠᱩ ᱥᱟᱵ ᱠᱟᱛᱮ ᱟᱡᱟᱜ ᱚᱲᱟᱜ ᱮ ᱪᱟᱞᱟᱣ ᱛᱟᱭᱟ᱾ ᱟᱫᱚ ᱢᱤᱫ ᱫᱤᱱ ᱚᱱᱠᱟ ᱜᱮ ᱦᱟᱹᱠᱩ ᱥᱟᱵ ᱮ ᱪᱟᱞᱟᱣ ᱮᱱᱟ, ᱜᱚᱴᱟ ᱥᱤᱧ ᱡᱟᱞᱟᱢᱮ ᱪᱟᱯᱟᱫ ᱵᱟᱲᱟ ᱠᱮᱜᱼᱟ, ᱢᱤᱫᱴᱟᱝ ᱜᱟᱱ ᱦᱟᱹᱠᱩ ᱦᱚᱸ ᱵᱟᱭ ᱧᱟᱢ ᱞᱮᱫ ᱠᱚᱣᱟ᱾ ᱤᱱᱟᱹ ᱦᱤᱞᱳᱜ ᱫᱚ ᱚᱱᱠᱟ ᱜᱮ ᱨᱩᱣᱟᱹᱲ ᱮᱱᱟ᱾ ᱨᱩᱣᱟᱹᱲ ᱮᱱ ᱠᱷᱟᱱᱮ ᱮᱨᱟ ᱛᱟᱭ ᱢᱮᱛᱟᱭ ᱠᱟᱱᱟ, "ᱛᱮᱦᱮᱧ ᱫᱚ ᱪᱮᱫ ᱪᱤᱠᱟᱹᱭᱮᱱᱟ?" ᱢᱮᱱᱮᱫᱼᱟ, "ᱵᱟᱝᱟ, ᱦᱟᱹᱠᱩ ᱫᱚ ᱵᱟᱹᱧ ᱯᱟᱲᱟᱣ ᱞᱮᱫ ᱠᱚᱣᱟ᱾ ᱟᱫᱚ ᱛᱮᱦᱮᱧ ᱫᱚ ᱢᱟᱲᱟᱝᱟᱜ ᱜᱮ ᱡᱟᱦᱟᱸ ᱛᱟᱵᱚ ᱟᱴᱟ ᱯᱩᱲᱟᱹ ᱢᱮᱱᱟᱜᱼᱟ, ᱤᱱᱟᱹ ᱠᱚᱜᱮ ᱵᱚ ᱡᱚᱢ ᱧᱩ ᱠᱟᱛᱮ ᱵᱚ ᱛᱟᱦᱮᱱᱟ᱾" ᱫᱚᱥᱟᱨ ᱦᱤᱞᱳᱜ ᱦᱟᱹᱠᱩ ᱥᱟᱵ ᱮ ᱪᱟᱞᱟᱣ ᱮᱱᱟ᱾ ᱫᱚᱥᱟᱨ ᱦᱤᱞᱳᱜ ᱦᱚᱸ ᱚᱱᱠᱟ ᱜᱮ ᱜᱚᱴᱟ ᱥᱤᱧ ᱮ ᱪᱟᱯᱟᱫ ᱵᱟᱲᱟ ᱠᱮᱜᱼᱟ, ᱚᱠᱟ ᱨᱮᱦᱚᱸ ᱦᱟᱹᱠᱩ ᱜᱮ ᱵᱟᱭ ᱯᱟᱲᱟᱣ ᱞᱮᱫ ᱠᱚᱣᱟ᱾ ᱵᱟᱭ ᱯᱟᱲᱟᱣ ᱞᱮᱫ ᱠᱚ ᱠᱷᱟᱱ ᱛᱟᱭᱚᱢ ᱫᱚ ᱮᱠᱷᱮᱱ ᱛᱤ ᱛᱮ ᱨᱩᱣᱟᱹᱲᱮᱱᱟ, ᱮᱠᱷᱮᱱ ᱛᱤ ᱛᱮ ᱨᱩᱣᱟᱹᱲᱮᱱ ᱠᱷᱟᱱᱮ, ᱡᱩᱫᱤ ᱱᱚᱝᱠᱟ ᱜᱮ ᱫᱤᱱ ᱦᱤᱞᱳᱜ ᱮᱠᱷᱮᱱ ᱛᱤ ᱛᱮ ᱨᱩᱣᱟᱹᱲᱟᱭ, ᱚᱠᱚᱭ ᱩᱱᱟᱹᱜ ᱠᱩᱥᱤ ᱢᱟ ᱵᱟᱢ ᱵᱩᱡᱷᱟᱹᱣᱟ᱾ ᱟᱫᱚ ᱮᱨᱟ ᱛᱮᱫ ᱫᱚ ᱛᱟᱭᱚᱢ ᱫᱚ ᱨᱚᱦᱮᱫ ᱮᱜᱮᱨᱮ ᱮᱦᱚᱵ ᱠᱮᱜᱼᱟ᱾ ᱟᱫᱚᱭ ᱢᱮᱛᱟᱭ ᱠᱟᱱᱟ, ᱟᱞᱮ ᱫᱚ ᱦᱩᱭᱱᱟᱞᱮ ᱠᱩᱲᱤ ᱦᱚᱲ ᱠᱟᱱᱟᱞᱮ, ᱟᱯᱮ ᱯᱮ ᱟᱨᱡᱟᱣ ᱟᱹᱜᱩ ᱞᱮ ᱮᱱᱟᱝ ᱥᱮ ᱟᱞᱮ ᱫᱚ ᱡᱟᱦᱟᱱᱟᱜ ᱤᱥᱤᱱ ᱵᱟᱥᱟᱝ ᱠᱟᱛᱮ ᱞᱮ ᱮᱢᱟ ᱯᱮᱭᱟ᱾ ᱟᱫᱚ ᱛᱮᱥᱟᱨ ᱦᱤᱞᱳᱜ ᱫᱚ ᱢᱚᱱᱮ ᱢᱚᱱᱮᱛᱮ ᱦᱟᱹᱠᱩ ᱥᱟᱵᱤᱡ ᱠᱚᱲᱟ ᱫᱚ ᱩᱭᱦᱟᱹᱨ ᱵᱟᱲᱟ ᱠᱮᱫᱼᱟ, ᱛᱮᱦᱮᱧ ᱫᱚ ᱵᱟᱹᱧ ᱪᱟᱞᱟᱜᱼᱟ ᱦᱟᱹᱠᱩ ᱥᱟᱵ᱾ ᱪᱮᱫ ᱠᱷᱟᱹᱛᱤᱨ ᱵᱟᱹᱧ ᱪᱟᱞᱟᱜᱼᱟ? ᱢᱟᱱᱮ, ᱵᱟᱨᱥᱤᱧ ᱵᱟᱨᱥᱤᱧ ᱤᱧ ᱪᱟᱞᱟᱣᱮᱱᱟ, ᱦᱟᱹᱠᱩ ᱜᱮ ᱵᱟᱠᱚ ᱯᱟᱲᱟᱜ ᱠᱟᱱᱟ, ᱛᱮᱦᱮᱧ ᱫᱚ ᱪᱮᱫ ᱠᱷᱟᱹᱛᱤᱨᱤᱧ ᱪᱟᱞᱟᱜᱼᱟ? ᱟᱫᱚ ᱢᱚᱱᱮ ᱢᱚᱱᱮᱛᱮ ᱚᱱᱠᱟᱭ ᱜᱚᱴᱟ ᱟᱠᱟᱫᱼᱟ᱾ ᱟᱫᱚ ᱮᱨᱟ ᱛᱟᱭ ᱢᱮᱛᱟᱭ ᱠᱟᱱᱟ, ᱛᱮᱦᱮᱧ ᱫᱚ ᱦᱟᱹᱠᱩ ᱥᱟᱵ ᱫᱚ ᱵᱟᱢ ᱪᱟᱞᱟᱜᱼᱟ? ᱟᱫᱚᱭ ᱢᱮᱱᱮᱫᱼᱟ, ᱵᱟᱝᱟ, ᱛᱮᱦᱮᱧ ᱫᱚ ᱵᱟᱹᱧ ᱪᱟᱞᱟᱜᱼᱟ, ᱦᱟᱹᱠᱩ ᱜᱮ ᱵᱟᱠᱚ ᱯᱟᱲᱟᱜ ᱠᱟᱱᱟ, ᱟᱨ ᱪᱮᱫ ᱪᱟᱞᱟᱣ ᱠᱟᱛᱮ ᱪᱮᱫ ᱤᱧ ᱪᱤᱠᱟᱹᱭᱟ? ᱟᱫᱚᱭ ᱢᱮᱛᱟᱭ ᱠᱟᱱᱟ, ᱵᱟᱢ ᱪᱟᱞᱟᱣ ᱞᱮᱱᱠᱷᱟᱱ ᱫᱚ ᱚᱠᱟ ᱠᱷᱚᱱ ᱦᱤᱡᱩᱜᱼᱟ? ᱟᱞᱮ ᱫᱚ ᱠᱩᱲᱤ ᱦᱚᱲ ᱠᱟᱱᱟᱞᱮ, ᱟᱹᱜᱩ ᱠᱟᱛᱮ ᱯᱮ ᱮᱢᱟᱞᱮ ᱮᱱᱟᱝ ᱥᱮ ᱤᱥᱤᱱ ᱵᱟᱥᱟᱝ ᱠᱟᱛᱮ ᱡᱟᱦᱟᱱᱟᱜ ᱞᱮ ᱪᱤᱠᱟᱹᱭᱟ᱾ ᱮᱱᱠᱷᱟᱱ ᱫᱚ ᱟᱫᱚ ᱢᱚᱱᱮ ᱢᱚᱱᱮᱛᱮ ᱜᱚᱴᱟ ᱵᱟᱲᱟ ᱠᱮᱜᱼᱟᱭ, ᱪᱟᱞᱟᱜ ᱟᱹᱧ ᱪᱮ ᱵᱟᱹᱧ ᱪᱟᱞᱟᱜᱼᱟ᱾ ᱟᱫᱚ ᱠᱩᱲᱤ ᱢᱮᱛᱟᱭ ᱠᱟᱱᱟᱭ, ᱦᱟᱹᱠᱩ ᱠᱚ ᱧᱟᱢᱚᱜᱼᱟ ᱵᱟᱠᱚ ᱧᱟᱢᱚᱜᱼᱟ ᱚᱱᱟ ᱢᱟ ᱫᱩᱥᱨᱟᱹ ᱠᱟᱛᱷᱟ ᱠᱟᱱᱟ, ᱮᱠᱷᱮᱱ ᱪᱟᱞᱟᱣ ᱞᱮᱱ ᱨᱮᱥᱮ ᱛᱚ, ᱪᱟᱞᱟᱜ ᱟᱢ ᱛᱚᱵᱮ ᱛᱚ, ᱪᱟᱞᱟᱣ ᱵᱤᱰᱟᱹᱜ ᱢᱮ, ᱯᱟᱪᱷᱮ ᱪᱚᱠᱚ ᱯᱟᱲᱟᱜ ᱜᱮᱭᱟ᱾ ᱟᱫᱚ ᱚᱱᱠᱟᱛᱮ ᱛᱟᱭᱚᱢ ᱫᱚ ᱩᱱᱤ ᱫᱚ ᱦᱟᱹᱠᱩ ᱥᱟᱵ ᱮ ᱪᱟᱞᱟᱣᱮᱱᱟ, ᱡᱟᱞᱟᱢ ᱠᱚ ᱜᱚᱜ ᱠᱟᱛᱮ ᱦᱟᱹᱠᱩ ᱥᱟᱵ ᱮ ᱪᱟᱞᱟᱣᱮᱱᱟ᱾ ᱢᱟᱲᱟᱝ ᱢᱤᱫ ᱫᱷᱟᱣ ᱵᱟᱨ ᱫᱷᱟᱣ ᱪᱟᱯᱟᱫ ᱵᱟᱲᱟ ᱠᱮᱜᱼᱟ, ᱚᱱᱠᱟᱜᱮ ᱦᱟᱹᱠᱩ ᱠᱚᱫᱚ ᱩᱱᱟᱹᱜ ᱴᱷᱤᱠ ᱵᱟᱭ ᱯᱟᱲᱟᱣ ᱞᱮᱫ ᱠᱚᱣᱟ, ᱵᱟᱠᱚ ᱧᱟᱢᱚᱜ ᱠᱟᱱ ᱜᱮᱭᱟ᱾ ᱟᱫᱚ ᱛᱮᱥᱟᱨ ᱫᱷᱟᱣ ᱡᱚᱠᱷᱚᱱ ᱮ ᱪᱟᱯᱟᱫᱟ, ᱟᱫᱚ ᱩᱭᱦᱟᱹᱨ ᱵᱟᱲᱟ ᱠᱮᱜᱼᱟ, ᱢᱟᱱᱮ, ᱦᱟᱯᱲᱟᱢ ᱠᱚ ᱠᱟᱹᱴᱤᱡ ᱤᱧ ᱧᱩᱛᱩᱢ ᱧᱚᱜ ᱠᱚᱣᱟ, ᱵᱟᱠᱷᱮᱬ ᱧᱚᱜ ᱠᱚᱣᱟ, ᱟᱨ ᱵᱚᱸᱜᱟ ᱵᱩᱨᱩ ᱠᱚ ᱵᱟᱠᱷᱮᱬ ᱵᱟᱲᱟ ᱧᱚᱜ ᱠᱟᱛᱮ ᱛᱟᱭᱚᱢ ᱫᱚ ᱡᱟᱞᱟᱢ ᱦᱩᱨᱞᱟᱹ ᱦᱩᱨᱞᱟᱹ ᱠᱟᱛᱮ ᱪᱟᱯᱟᱫ ᱠᱮᱜᱼᱟ᱾ ᱪᱟᱯᱟᱫ ᱠᱮᱫ ᱠᱷᱟᱱᱮ ᱛᱟᱭᱚᱢ ᱫᱚ ᱵᱟᱹᱭ ᱵᱟᱹᱭᱛᱮ ᱚᱨᱮᱜᱼᱟ, ᱚᱨᱮᱫ ᱠᱷᱟᱱᱮ ᱦᱟᱢᱟᱞ ᱜᱮ ᱵᱩᱡᱷᱟᱹᱜ ᱠᱟᱱᱟ᱾ ᱢᱚᱱᱮᱨᱮ ᱠᱟᱹᱴᱤᱡ ᱡᱟᱦᱟᱸ ᱛᱤᱱᱟᱹᱜ ᱠᱩᱥᱤ ᱦᱤᱡᱩᱜᱼᱟ, ᱟᱨᱦᱚᱸ ᱯᱟᱪᱷᱮ ᱪᱮᱫ ᱠᱟᱱᱟ, ᱮᱴᱟᱜᱟᱜ ᱠᱟᱱᱟ, ᱚᱱᱠᱟ ᱦᱤᱫᱤᱡ ᱦᱤᱫᱤᱡ ᱛᱮᱜᱮ ᱛᱟᱭᱚᱢ ᱫᱚ ᱵᱟᱹᱭ ᱵᱟᱹᱭᱛᱮ ᱚᱨ ᱠᱮᱜᱼᱟ, ᱚᱨ ᱠᱮᱜᱼᱟ, ᱚᱨ ᱠᱮᱜᱼᱟ, ᱦᱟᱢᱟᱞ ᱜᱮ ᱚᱨᱮᱜᱼᱟᱭ᱾ ᱮᱱᱠᱷᱟᱱ ᱢᱚᱱᱮᱨᱮ ᱵᱟᱹᱭ ᱵᱟᱹᱭᱛᱮ ᱨᱟᱹᱥᱠᱟᱹ ᱫᱚ ᱦᱮᱡ ᱤᱫᱤᱜ ᱠᱟᱱᱟ᱾ ᱚᱨ ᱚᱰᱚᱠ ᱠᱮᱜᱼᱟ ᱡᱚᱠᱷᱚᱱ, ᱧᱮᱞ ᱠᱮᱫᱟ ᱩᱱᱤ ᱫᱚ ᱦᱟᱹᱠᱩ ᱫᱚ ᱵᱟᱝ ᱠᱟᱱᱟ, ᱦᱟᱹᱠᱩ ᱫᱚ ᱵᱟᱝ ᱠᱟᱱᱟ, ᱢᱤᱫᱴᱟᱝ ᱢᱟᱹᱱᱢᱤ ᱠᱟᱱᱟᱭ᱾ ᱧᱮᱞ ᱠᱮᱫᱟᱭ ᱢᱤᱫᱴᱟᱝ ᱥᱟᱹᱫᱷᱩ ᱵᱟᱵᱟ ᱯᱟᱴ ᱜᱟᱸᱰᱚ ᱠᱟᱛᱮ ᱫᱩᱲᱩᱵ ᱟᱠᱟᱱᱟᱭ ᱟᱨ ᱥᱟᱫᱷᱱᱟᱭᱮᱫᱟ᱾ ᱪᱮᱫ ᱪᱤᱠᱟᱹ ᱟᱠᱟᱱᱟ, ᱩᱱᱤ ᱥᱟᱹᱫᱷᱩ ᱵᱟᱵᱟ ᱫᱚ ᱫᱟᱜ ᱵᱷᱤᱛᱤᱨ ᱨᱮ ᱩᱱᱩᱢ ᱠᱟᱛᱮ ᱥᱟᱫᱷᱱᱟᱭᱮᱫ ᱛᱟᱦᱮᱱᱟᱭ᱾ ᱮᱱᱠᱷᱟᱱ ᱱᱩᱭᱟᱜ ᱡᱚᱠᱷᱚᱱ ᱡᱟᱞᱟᱢᱮ ᱪᱟᱯᱟᱫ ᱟᱠᱟᱫ, ᱱᱩᱭᱟᱜ ᱡᱟᱞᱟᱢ ᱨᱮ ᱯᱟᱲᱟᱣ ᱟᱠᱟᱱᱟ᱾ ᱟᱫᱚ ᱚᱨ ᱚᱰᱚᱠ ᱠᱮᱫᱟᱭ ᱡᱚᱠᱷᱚᱱ, ᱩᱱᱤ ᱫᱚ ᱢᱚᱱᱮᱨᱮ ᱟᱹᱰᱤ ᱥᱚᱠᱛᱚ ᱵᱚᱨᱚ ᱦᱮᱡ ᱟᱫᱮᱭᱟ, ᱥᱟᱹᱫᱷᱩ ᱵᱟᱵᱟ ᱠᱟᱱᱟᱭ ᱪᱮ, ᱩᱱᱤᱭᱟᱜ ᱥᱟᱫᱷᱱᱟᱭ ᱵᱷᱟᱸᱜᱚᱲ ᱟᱠᱟᱫᱼᱟ, ᱟᱹᱰᱤ ᱢᱟᱨᱟᱝ ᱯᱟᱯ ᱦᱩᱭ ᱟᱠᱟᱱᱟ᱾ ᱮᱱᱠᱷᱟᱱ ᱢᱚᱱᱮ ᱢᱚᱱᱮᱛᱮ ᱟᱹᱰᱤ ᱥᱚᱠᱛᱚ ᱵᱚᱛᱚᱨ ᱦᱮᱡ ᱟᱫᱮᱭᱟ, ᱵᱚᱛᱚᱨ ᱦᱮᱡ ᱟᱫᱮᱭᱟ᱾ ᱟᱫᱚ ᱵᱚᱨᱚᱛᱮ ᱛᱟᱭᱚᱢ ᱫᱚ ᱡᱚᱲᱛᱤ ᱠᱟᱛᱮ ᱢᱮᱛᱟᱭ ᱠᱟᱱᱟ, "ᱥᱟᱹᱫᱷᱩ ᱵᱟᱵᱟ, ᱤᱠᱟᱹ ᱠᱟᱹᱧ ᱢᱮ, ᱵᱟᱹᱧ ᱵᱟᱲᱟᱭ ᱛᱟᱦᱮᱸᱫ, ᱱᱚᱣᱟ ᱫᱚ ᱵᱮᱵᱟᱹᱲᱤᱡ ᱛᱮ ᱱᱚᱝᱠᱟ ᱠᱟᱹᱢᱤ ᱟᱠᱟᱫᱼᱟ᱾" ᱟᱫᱚ ᱥᱟᱹᱫᱷᱩ ᱵᱟᱵᱟᱭ ᱵᱮᱨᱮᱫ ᱮᱱᱛᱮ ᱢᱮᱛᱟᱭ ᱠᱟᱱᱟ, "ᱧᱮᱞ ᱢᱮ ᱵᱟᱹᱵᱩ, ᱟᱢᱟᱜ ᱫᱚ ᱵᱮᱵᱟᱹᱲᱤᱡ ᱪᱮᱫ ᱦᱚᱸ ᱵᱟᱹᱱᱩᱜ ᱟᱹᱱᱤᱡ᱾ ᱢᱮᱱᱮᱫᱼᱟᱭ, ᱟᱢ ᱫᱚ ᱦᱟᱹᱠᱩ ᱥᱟᱵᱤᱡ ᱠᱟᱱᱟᱢ᱾ ᱦᱟᱹᱠᱩᱢ ᱥᱟᱵ ᱤᱫᱤ ᱞᱮᱠᱚ ᱮᱱᱟᱝ ᱟᱯᱮᱭᱟᱜ ᱚᱲᱟᱜ ᱨᱮᱭᱟᱜ ᱥᱚᱝᱥᱟᱨ ᱪᱟᱞᱟᱜ ᱛᱟᱯᱮᱭᱟ᱾ ᱟᱨ ᱵᱟᱹᱲᱤᱡ ᱫᱚ ᱛᱟᱢ ᱚᱠᱟᱨᱮ ᱦᱩᱭᱱᱟ? ᱵᱟᱹᱲᱤᱡ ᱵᱟᱭ ᱦᱩᱭ ᱞᱮᱱᱟ᱾" ᱟᱫᱚᱭ ᱢᱮᱛᱟᱭ ᱠᱟᱱᱟ, "ᱛᱮᱦᱮᱧ ᱟᱢᱟᱜ ᱡᱟᱞᱟᱢ ᱨᱮ ᱤᱧᱤᱧ ᱯᱟᱲᱟᱣ ᱟᱠᱟᱱᱟ᱾ ᱦᱟᱹᱠᱩ ᱠᱚ ᱯᱟᱲᱟᱣ ᱠᱚᱜ ᱠᱷᱟᱱ ᱦᱟᱹᱠᱩ ᱦᱩᱱᱟᱹᱝ ᱟᱹᱠᱷᱨᱤᱧ ᱠᱟᱛᱮ ᱟᱢᱟᱜ ᱥᱚᱝᱥᱟᱨᱮᱢ ᱪᱟᱞᱟᱣ ᱠᱮᱭᱟ᱾ ᱛᱮᱦᱮᱧ ᱫᱚ ᱤᱧᱤᱧ ᱯᱟᱲᱟᱣ ᱟᱠᱟᱱᱟ, ᱤᱧ ᱟᱹᱠᱷᱨᱤᱧᱤᱧ ᱢᱮ ᱟᱨ ᱟᱢᱟᱜ ᱥᱚᱝᱥᱟᱨ ᱪᱟᱞᱟᱣ ᱢᱮ᱾" ᱱᱩᱭ ᱦᱟᱹᱠᱩ ᱥᱟᱵᱤᱡ ᱢᱟ ᱛᱟᱹᱦᱩ ᱵᱚᱨᱚ ᱦᱮᱡ ᱟᱫᱮᱭᱟ᱾ ᱛᱟᱹᱦᱩ ᱵᱚᱨᱚ ᱦᱮᱡ ᱟᱫᱮ ᱠᱷᱟᱱ ᱟᱨᱦᱚᱸ ᱡᱚᱲᱛᱤ ᱠᱟᱛᱮ ᱢᱮᱛᱟᱭ ᱠᱟᱱᱟ, "ᱵᱟᱝᱟ ᱥᱟᱹᱫᱷᱩ ᱵᱟᱵᱟ, ᱚᱱᱠᱟ ᱫᱚ ᱟᱞᱚᱵᱤᱱ ᱢᱮᱱᱟ, ᱤᱧ ᱫᱚ ᱤᱠᱟᱹ ᱠᱟᱹᱧ ᱵᱤᱱ ᱟᱨ ᱟᱹᱵᱤᱱ ᱱᱚᱣᱟ ᱯᱟᱯ ᱠᱷᱚᱱ ᱫᱚ ᱨᱤᱦᱟᱹᱭ ᱢᱮᱱ ᱵᱤᱱ᱾" ᱟᱫᱚ ᱥᱟᱹᱫᱷᱩ ᱵᱟᱵᱟᱭ ᱢᱮᱱᱮᱫᱼᱟ, "ᱧᱮᱞ ᱢᱮ, ᱪᱟᱸᱫᱚ ᱵᱚᱸᱜᱟ ᱦᱟᱜ ᱡᱚᱲᱟᱣ ᱥᱤᱠᱲᱤ ᱚᱠᱟᱨᱮ ᱛᱤᱱ ᱡᱚᱦᱚᱜ ᱪᱮᱫ ᱪᱤᱠᱟᱹᱜᱼᱟ ᱵᱟᱵᱚ ᱞᱟᱹᱭ ᱫᱟᱲᱮᱭᱟᱜᱼᱟ᱾" ᱟᱫᱚᱭ ᱢᱮᱛᱟᱭ ᱠᱟᱱᱟ, "ᱛᱮᱦᱮᱧ ᱟᱢᱟᱜ ᱡᱟᱞᱟᱢ ᱨᱮ ᱤᱧᱤᱧ ᱯᱟᱲᱟᱣ ᱟᱠᱟᱱᱟ, ᱦᱟᱹᱠᱩ ᱢᱚᱱᱮ ᱠᱟᱛᱮ ᱤᱫᱤᱭᱤᱧ ᱢᱮ ᱟᱨ ᱟᱹᱠᱷᱨᱤᱧᱤᱧ ᱢᱮ᱾" ᱟᱫᱚ ᱦᱟᱹᱠᱩ ᱥᱟᱵᱤᱡ ᱮ ᱢᱮᱱᱮᱫᱼᱟ, "ᱟᱢ ᱢᱟᱧ ᱤᱫᱤ ᱢᱮᱜᱮᱭᱟ, ᱟᱢ ᱫᱚ ᱚᱠᱚᱭ ᱠᱤᱨᱤᱧ ᱢᱮᱭᱟ? ᱰᱟᱹᱝᱨᱤᱢ ᱜᱩᱯᱤᱭᱟᱠᱚᱣᱟ, ᱪᱮ ᱵᱟᱹᱫᱽ ᱨᱮᱢ ᱠᱟᱹᱢᱤᱭᱟᱠᱚᱣᱟ, ᱪᱮ ᱥᱟᱦᱟᱱᱮᱢ ᱯᱟᱲᱟᱜ ᱟᱠᱚᱣᱟ, ᱪᱮᱫ ᱮᱢ ᱠᱟᱹᱢᱤᱭᱟᱠᱚᱣᱟ? ᱟᱢ ᱚᱠᱚᱭ ᱦᱟᱛᱟᱣ ᱢᱮᱭᱟ?" ᱟᱫᱚ ᱥᱟᱹᱫᱷᱩ ᱵᱟᱵᱟᱭ ᱢᱮᱱᱮᱫᱼᱟ, "ᱤᱫᱤᱧ ᱢᱮᱥᱮ, ᱡᱟᱦᱟᱸᱭ ᱵᱟᱝ ᱡᱟᱦᱟᱸᱭ ᱜᱮ ᱱᱟᱦᱟᱜ ᱠᱚ ᱦᱟᱛᱟᱣᱤᱧ ᱜᱮᱭᱟ᱾" ᱟᱫᱚ ᱚᱱᱠᱟ ᱠᱤᱱ ᱜᱟᱯᱟᱞ ᱢᱟᱨᱟᱣ ᱮᱱᱟ, ᱜᱚᱴᱟ ᱠᱮᱜᱼᱟ ᱠᱤᱱ᱾ ᱟᱫᱚ ᱥᱟᱹᱫᱷᱩ ᱵᱟᱵᱟᱭ ᱢᱮᱛᱟ ᱠᱤᱱᱟ, "ᱤᱠᱷᱟᱹᱱ ᱢᱤᱫᱴᱟᱝ ᱚᱠᱨᱟᱲ ᱛᱟᱦᱮᱱᱟ᱾" ᱟᱫᱚ ᱦᱟᱹᱠᱩ ᱥᱟᱵᱤᱡ ᱢᱮᱱᱟ, "ᱪᱮᱫ ᱚᱠᱨᱟᱲ?" ᱟᱫᱚ ᱩᱱᱤ ᱥᱟᱹᱫᱷᱩ ᱵᱟᱵᱟᱭ ᱢᱮᱱ ᱠᱮᱜᱼᱟ, "ᱤᱧ ᱡᱟᱦᱟᱸᱭ ᱴᱷᱮᱱᱮᱢ ᱟᱹᱠᱷᱨᱤᱧᱤᱧᱟ, ᱩᱱᱤ ᱫᱚ ᱢᱤᱫᱴᱟᱝ ᱜᱮᱭᱟᱱ ᱟᱹᱱᱤᱡ ᱦᱚᱲᱮ ᱦᱩᱭ ᱠᱚᱜᱼᱟ᱾" ᱟᱫᱚ ᱦᱟᱹᱠᱩ ᱥᱟᱵᱤᱡ ᱮ ᱩᱭᱦᱟᱹᱨ ᱵᱟᱲᱟ ᱠᱮᱜᱼᱟ, ᱚᱠᱚᱭ ᱴᱷᱮᱱᱤᱧ ᱟᱹᱠᱷᱨᱤᱧᱮ ᱠᱷᱟᱱ ᱥᱟᱹᱫᱷᱩ ᱵᱟᱵᱟᱣᱟᱜ ᱠᱟᱛᱷᱟ ᱛᱟᱦᱮᱱᱟ? ᱜᱮᱭᱟᱱ ᱟᱹᱱᱤᱡ ᱦᱚᱲ ᱫᱚ ᱚᱠᱚᱭ ᱟᱞᱮ ᱨᱟᱡᱽ ᱨᱮ? ᱟᱫᱚ ᱩᱭᱦᱟᱹᱨ ᱵᱟᱲᱟ ᱠᱮᱜᱼᱟᱭ, ᱩᱭᱦᱟᱹᱨ ᱵᱟᱲᱟ ᱠᱮᱜᱼᱟᱭ᱾ ᱟᱫᱚᱭ ᱢᱮᱱᱟ, "ᱴᱷᱤᱠ ᱢᱮᱱᱟᱜᱼᱟ, ᱱᱩᱭ ᱫᱚ ᱨᱟᱡᱟ ᱴᱷᱮᱱᱤᱧ ᱤᱫᱤᱭᱮᱭᱟ᱾ ᱨᱟᱡᱟ ᱜᱮᱥᱮ ᱱᱩᱭ ᱫᱚ ᱠᱤᱨᱤᱧᱮᱭᱟ ᱱᱟᱦᱟᱜ, ᱟᱨ ᱚᱠᱚᱭ ᱵᱟᱠᱷᱟᱱᱮ ᱦᱟᱛᱟᱣᱮᱭᱟ, ᱚᱠᱚᱭᱟᱜ ᱠᱟᱹᱢᱤ ᱨᱮ ᱞᱟᱜᱟᱜᱼᱟ?" ᱟᱫᱚ ᱠᱤᱱ ᱪᱟᱞᱟᱣᱮᱱᱟ, ᱚᱱᱠᱟᱛᱮ ᱨᱟᱡᱽ ᱫᱚᱨᱵᱟᱨ ᱠᱤᱱ ᱪᱟᱞᱟᱣᱮᱱᱟ᱾ ᱫᱚᱨᱵᱟᱨ ᱫᱩᱣᱟᱹᱨ ᱠᱤᱱ ᱥᱮᱴᱮᱨᱮᱱᱟ᱾ ᱫᱟᱨᱣᱟᱱ ᱠᱤᱱ ᱞᱟᱹᱭᱟᱫ ᱠᱚᱣᱟ, "ᱵᱟᱝᱟ, ᱱᱚᱝᱠᱟ ᱱᱚᱝᱠᱟ ᱠᱟᱛᱷᱟ ᱟᱹᱞᱤᱧ ᱠᱟᱹᱴᱤᱡ ᱨᱟᱡᱟ ᱴᱷᱮᱱ ᱞᱤᱧ ᱧᱮᱯᱮᱞᱟ, ᱜᱟᱞᱢᱟᱨᱟᱣ ᱢᱮᱱᱟᱜᱼᱟ᱾ ᱟᱫᱚ ᱠᱚ ᱵᱚᱞᱚ ᱦᱚᱪᱚᱣᱟᱫ ᱠᱤᱱᱟ, ᱪᱟᱞᱟᱣ ᱮᱱᱟ ᱠᱤᱱ ᱢᱚᱱᱛᱨᱤ ᱠᱚ, ᱟᱨ ᱡᱚᱛᱚ ᱠᱚᱠᱚ ᱫᱩᱲᱩᱵ ᱟᱠᱟᱱᱟ ᱫᱚᱨᱵᱟᱨ ᱨᱮ, ᱟᱹᱰᱤᱜᱟᱱ ᱥᱟᱹᱫᱷᱩ ᱵᱟᱵᱟ ᱯᱚᱱᱰᱤᱛ ᱠᱚᱠᱚ ᱫᱩᱲᱩᱵ ᱟᱠᱟᱱᱟ᱾ ᱟᱫᱚ ᱨᱟᱡᱟᱭ ᱧᱮᱞᱮ ᱠᱟᱱᱟ, ᱢᱤᱫᱴᱟᱝ ᱦᱟᱹᱠᱩ ᱥᱟᱵᱤᱡ ᱛᱟᱭᱚᱢ ᱨᱮ ᱢᱤᱫᱴᱟᱝ ᱥᱟᱹᱫᱷᱩ ᱵᱟᱵᱟᱭ ᱛᱤᱸᱜᱩ ᱟᱠᱟᱱᱟ᱾ ᱟᱹᱰᱤ ᱢᱟᱨᱥᱟᱞ ᱜᱮ ᱧᱮᱞᱚᱜ ᱠᱟᱱᱟᱭ, ᱜᱮᱭᱟᱱ ᱛᱮ ᱢᱟᱨᱥᱟᱞ ᱱᱟᱦᱟᱜ, ᱢᱟᱨᱥᱟᱞ ᱜᱮ ᱧᱮᱞᱚᱜ ᱠᱟᱱᱟ, ᱛᱟᱨᱟᱥ ᱜᱮ ᱪᱷᱤᱛᱟᱹᱣ ᱛᱩᱫᱩᱜ ᱠᱟᱱ ᱞᱮᱠᱟ ᱧᱮᱞᱚᱜ ᱠᱟᱱᱟ᱾ ᱟᱫᱚ ᱜᱷᱚᱴᱚᱱ ᱪᱮᱫ? ᱟᱫᱚ ᱠᱩᱞᱤ ᱠᱮᱫᱮᱭᱟᱭ, ᱢᱮᱛᱟᱭ ᱠᱟᱱᱟᱭ, ᱦᱮᱸᱫᱟ ᱦᱚᱸ, ᱢᱮᱛᱟᱭ ᱠᱟᱱᱟᱭ, "ᱚᱠᱟᱛᱮ, ᱢᱟᱱᱮ, ᱪᱮᱫ ᱞᱟᱹᱠᱛᱤ ᱵᱤᱱ ᱦᱮᱡ ᱟᱠᱟᱱᱟ, ᱚᱠᱟ ᱛᱮᱵᱤᱱ ᱦᱮᱡ ᱟᱠᱟᱱᱟ?" ᱟᱫᱚ ᱦᱟᱹᱠᱩ ᱥᱟᱵᱤᱡ ᱮ ᱢᱮᱱᱮᱫᱼᱟ, "ᱦᱩᱡᱩᱨ," ᱢᱮᱱᱮᱫᱼᱟᱭ, "ᱟᱸᱫᱮ ᱵᱤᱱ ᱤᱢᱟᱹᱧ ᱠᱷᱟᱱ ᱤᱧᱟᱹᱜ ᱠᱟᱛᱷᱟ ᱟᱹᱵᱤᱱ ᱴᱷᱮᱱᱤᱧ ᱥᱚᱫᱚᱨᱟ᱾" ᱟᱫᱚᱭ ᱢᱮᱱᱮᱫᱼᱟ, "ᱟᱸᱫᱮᱧ ᱮᱢᱟᱫ ᱵᱤᱱᱟ, ᱵᱤᱱ ᱵᱚᱛᱚᱨ ᱠᱟᱛᱮ ᱞᱟᱹᱭ ᱵᱤᱱ᱾" ᱟᱫᱚ ᱩᱱᱤ ᱞᱟᱹᱭᱮᱫᱼᱟᱭ, ᱢᱮᱛᱟᱭ ᱠᱟᱱᱟᱭ, ᱚᱱᱟ ᱡᱟᱦᱟᱸ ᱜᱷᱚᱴᱚᱱ ᱜᱷᱚᱴᱟᱣ ᱞᱮᱱᱟ ᱜᱟᱰᱟ ᱨᱮ, ᱟᱫᱚ ᱚᱱᱟ ᱠᱟᱛᱷᱟ ᱡᱚᱛᱚᱭ ᱞᱟᱹᱭᱟᱫᱮᱭᱟ, ᱱᱚᱝᱠᱟ ᱱᱚᱝᱠᱟ, ᱟᱫᱚ ᱱᱩᱭ ᱥᱟᱹᱫᱷᱩ ᱵᱟᱵᱟ ᱟᱹᱵᱤᱱ ᱦᱟᱛᱟᱣᱮ ᱵᱤᱱ, ᱟᱨ ᱚᱱᱟ ᱵᱚᱫᱚᱞ ᱛᱮ ᱡᱟᱦᱟᱸ ᱛᱤᱱᱟᱹᱜ ᱜᱚᱱᱚᱝ ᱵᱚ ᱛᱚᱯᱟᱜᱟ, ᱤᱱᱟᱹᱜ ᱫᱟᱢ ᱤᱧ ᱤᱢᱟᱹᱧ ᱵᱤᱱ, ᱟᱨ ᱱᱩᱭ ᱥᱟᱹᱫᱷᱩ ᱵᱟᱵᱟ ᱦᱟᱛᱟᱣᱮ ᱵᱤᱱ᱾ ᱟᱨ ᱚᱱᱟ ᱛᱚᱸᱜᱮ ᱨᱮᱜᱮ ᱥᱟᱹᱫᱷᱩ ᱵᱟᱵᱟ ᱦᱚᱸ ᱨᱚᱲ ᱜᱚᱲᱚᱭ ᱮᱢ ᱠᱮᱜᱼᱟ, ᱦᱳᱭ, ᱡᱮ ᱱᱩᱭ ᱛᱮᱦᱮᱧ ᱦᱟᱹᱠᱩ ᱥᱟᱵ ᱠᱟᱛᱮ ᱦᱩᱱᱟᱹᱝ ᱟᱡᱟᱜ ᱚᱲᱟᱜ ᱥᱚᱝᱥᱟᱨ ᱪᱟᱞᱟᱣ ᱨᱮᱱᱟᱜ ᱠᱟᱛᱷᱟ, ᱟᱡᱟᱜ ᱡᱟᱞᱟᱢ ᱨᱮᱢᱟ ᱤᱧᱤᱧ ᱯᱟᱲᱟᱣᱮᱱᱟ, ᱟᱫᱚ ᱤᱧ ᱜᱮ ᱦᱟᱛᱟᱣᱤᱧ ᱵᱤᱱ ᱟᱨ ᱤᱧ ᱵᱚᱫᱚᱞ ᱛᱮ ᱡᱟᱦᱟᱸ ᱛᱤᱱᱟᱹᱜ ᱜᱚᱱᱚᱝ ᱤᱧ ᱦᱩᱭᱩᱜᱼᱟ, ᱚᱱᱟ ᱜᱚᱱᱚᱝ ᱫᱚ ᱱᱩᱭ ᱦᱟᱹᱠᱩ ᱥᱟᱵᱤᱡ ᱮᱢᱟᱭ ᱢᱮ᱾ ᱮᱱᱠᱷᱟᱱ ᱨᱟᱡᱟ ᱢᱮᱱᱟ, "ᱛᱤᱱᱟᱹᱜ ᱜᱟᱱ ᱜᱚᱱᱚᱝ ᱦᱩᱭᱩᱜᱼᱟ?" ᱥᱟᱹᱫᱷᱩ ᱵᱟᱵᱟᱭ ᱢᱮᱱᱮᱜᱼᱟ, "ᱚᱱᱟ ᱫᱚ ᱟᱹᱵᱤᱱ ᱜᱮ ᱴᱷᱟᱹᱣᱠᱟᱹᱭ ᱵᱤᱱ, ᱟᱹᱵᱤᱱ ᱜᱮ ᱵᱤᱪᱟᱹᱨ ᱵᱤᱱ᱾" ᱨᱟᱡᱟᱭ ᱢᱮᱱ ᱠᱮᱜᱼᱟ, "ᱛᱚᱵᱮ 1000 ᱥᱚᱱᱟ ᱢᱚᱦᱚᱨ ᱱᱩᱭ ᱦᱟᱹᱠᱩ ᱥᱟᱵᱤᱡ ᱮᱢᱟᱭ ᱯᱮ᱾" ᱤᱱᱟᱹᱜ ᱠᱷᱟᱱ ᱜᱮ ᱥᱟᱹᱫᱷᱩ ᱵᱟᱵᱟ ᱜᱟᱨᱡᱟᱣ ᱠᱟᱛᱮ ᱢᱮᱱ ᱠᱮᱜᱼᱟᱭ, "ᱪᱮᱫ, 1000 ᱥᱚᱱᱟ ᱢᱚᱦᱚᱨ? ᱱᱤᱱᱟᱹᱜ ᱜᱤᱧ ᱫᱟᱢᱚᱜᱼᱟ ᱤᱧ ᱫᱚ?" ᱨᱟᱡᱟ ᱠᱟᱹᱴᱤᱡ ᱫᱚᱜᱽᱞᱟ ᱨᱮ ᱯᱟᱲᱟᱣ ᱮᱱᱟ᱾ ᱛᱟᱭᱚᱢ ᱫᱚ ᱨᱟᱡᱟ ᱟᱨ ᱫᱚᱥᱨᱟᱭ ᱢᱮᱱ ᱨᱩᱣᱟᱹᱲ ᱠᱮᱜᱼᱟ, "ᱛᱚᱵᱮ ᱱᱚᱣᱟ ᱫᱤᱥᱚᱢ ᱨᱮᱱᱟᱜ ᱛᱟᱨᱟ ᱠᱟᱪᱟᱜ ᱤᱧ ᱮᱢᱟᱭᱟ᱾" ᱥᱟᱹᱫᱷᱩ ᱵᱟᱵᱟ ᱟᱨᱦᱚᱸ ᱛᱟᱹᱦᱩ ᱜᱟᱨᱡᱟᱣ ᱠᱟᱛᱮ ᱢᱮᱱ ᱠᱮᱜᱼᱟ, "ᱪᱮᱫ? ᱦᱮᱸ, ᱱᱤᱱᱟᱹᱜ ᱜᱤᱧ ᱫᱟᱢᱚᱜᱼᱟ? ᱛᱟᱦᱞᱮ ᱥᱟᱹᱫᱷᱩ ᱵᱟᱵᱟ ᱪᱮᱛᱟᱱ ᱨᱮ ᱟᱢᱟᱜ ᱫᱚ ᱪᱮᱫ ᱵᱤᱪᱟᱹᱨ ᱦᱚᱸ ᱵᱟᱹᱱᱩᱜ ᱟᱹᱱᱤᱡ?" ᱛᱚᱵᱮ ᱨᱟᱡᱟᱭ ᱢᱮᱱ ᱠᱮᱜᱼᱟ, "ᱱᱚᱣᱟ ᱫᱤᱥᱚᱢ ᱨᱮᱭᱟᱜ ᱜᱚᱴᱟᱧ ᱮᱢᱟᱭᱟ᱾" ᱥᱟᱹᱫᱷᱩ ᱵᱟᱵᱟᱭ ᱢᱮᱱ ᱠᱮᱜᱼᱟ, ᱚᱱᱟ ᱛᱮᱦᱚᱸ ᱵᱟᱭ ᱦᱩᱭᱩᱜᱼᱟ᱾ ᱪᱮᱫ ᱮᱢ ᱵᱷᱟᱹᱵᱤ ᱟᱠᱟᱫ ᱞᱮᱭᱟ ᱟᱞᱮ ᱥᱟᱹᱫᱷᱩ ᱵᱟᱵᱟ ᱫᱚ? ᱡᱟᱦᱟᱸ ᱞᱮ ᱥᱟᱫᱷᱟᱣ ᱟᱠᱟᱫᱼᱟ, ᱢᱚᱱᱮ ᱞᱮᱠᱷᱟᱱ ᱞᱮ ᱱᱚᱣᱟ ᱫᱤᱥᱚᱢ ᱨᱮᱭᱟᱜ ᱵᱩᱜᱤᱭᱟᱜ ᱞᱮ ᱵᱟᱹᱲᱤᱡ ᱫᱟᱲᱮᱭᱟᱜᱼᱟ, ᱵᱟᱹᱲᱤᱡᱟᱜ ᱞᱮ ᱵᱩᱜᱤ ᱫᱟᱲᱮᱭᱟᱜᱼᱟ᱾ ᱨᱟᱡᱟ ᱠᱟᱹᱴᱤᱡ ᱪᱟᱸᱜᱟ ᱰᱟᱦᱟᱨ ᱨᱮ ᱢᱚᱱᱮ ᱛᱟᱭ ᱦᱟᱱᱛᱮ ᱱᱟᱛᱮᱭᱮᱱᱟ᱾ ᱪᱮᱫ ᱮ ᱪᱤᱠᱟᱹᱭᱟ, ᱵᱩᱫᱽᱫᱷᱤ ᱜᱮ ᱵᱟᱭ ᱵᱷᱚᱨᱥᱟ ᱞᱮᱫᱼᱟ᱾ ᱢᱚᱱᱛᱨᱤ ᱠᱚᱢᱟ ᱠᱟᱹᱴᱤᱡ ᱠᱚ ᱪᱟᱞᱟᱠ ᱧᱚᱜ ᱜᱮᱭᱟ ᱪᱮ᱾ ᱟᱫᱚ ᱢᱚᱱᱛᱨᱤ ᱫᱚᱭ ᱢᱮᱱ ᱠᱮᱜᱼᱟ, ᱨᱟᱡᱟ ᱚᱱᱟ ᱞᱩᱛᱩᱨ ᱨᱮ ᱵᱟᱹᱭ ᱵᱟᱹᱭᱛᱮ ᱢᱮᱛᱟᱭ ᱠᱟᱱᱟᱭ, ᱱᱩᱭ ᱫᱚ ᱟᱹᱭᱩᱨᱟᱹᱱᱤᱡ ᱜᱟᱹᱭ ᱥᱟᱶᱛᱮ ᱢᱤᱦᱩ ᱮᱢᱟᱭ ᱠᱷᱟᱱ ᱜᱟᱱᱚᱜᱼᱟ᱾ ᱛᱟᱭᱚᱢ ᱫᱚ ᱨᱟᱡᱟ ᱟᱸᱫᱮ ᱮᱢ ᱠᱮᱜᱼᱟ ᱡᱮ ᱵᱟᱝᱟ, ᱟᱹᱭᱩᱨᱟᱹᱱᱤᱡ ᱜᱟᱹᱭ ᱟᱨ ᱢᱤᱦᱩ ᱮᱢᱟᱭ ᱯᱮ, ᱛᱚᱣᱟ ᱱᱟᱦᱟᱜ ᱡᱟᱦᱟᱸᱭ ᱮᱢᱮᱜᱼᱟ᱾ ᱛᱟᱭᱚᱢ ᱫᱚ ᱥᱟᱹᱫᱷᱩ ᱵᱟᱵᱟᱭ ᱢᱮᱱ ᱠᱮᱜᱼᱟ, ᱟᱹᱰᱤ ᱥᱟᱹᱫᱷᱩ, ᱟᱹᱰᱤ ᱥᱟᱹᱫᱷᱩ, ᱟᱹᱰᱤ ᱥᱟᱹᱫᱷᱩ᱾ ᱨᱟᱹᱥᱠᱟᱹᱭᱮᱱᱟ, ᱠᱩᱥᱤᱭᱮᱱᱟ ᱟᱨ ᱢᱮᱱ ᱠᱮᱜᱼᱟ, ᱟᱹᱰᱤ ᱥᱟᱹᱫᱷᱩ, ᱱᱚᱣᱟ ᱠᱟᱹᱢᱤ ᱛᱟᱹᱵᱤᱱ ᱟᱹᱰᱤ ᱥᱟᱹᱫᱷᱩ, ᱟᱹᱰᱤ ᱥᱟᱨᱦᱟᱣ᱾ ᱱᱚᱣᱟ ᱠᱟᱹᱦᱱᱤ ᱢᱮᱱ ᱨᱮᱱᱟᱜ ᱫᱤᱥᱟᱹ ᱫᱚ ᱱᱚᱣᱟ ᱜᱮ, ᱜᱟᱹᱭ ᱟᱭᱳᱣᱟᱜ ᱜᱚᱱᱚᱝ 1000 ᱥᱚᱱᱟ ᱢᱚᱦᱚᱨ, ᱛᱟᱨᱟ ᱠᱮᱪᱟᱜ ᱫᱤᱥᱚᱢ, ᱜᱚᱴᱟ ᱫᱤᱥᱚᱢ ᱠᱷᱚᱱ ᱟᱨᱦᱚᱸ ᱪᱮᱛᱟᱱ ᱨᱮᱜᱮ ᱜᱟᱹᱭ ᱟᱭᱳᱣᱟᱜ ᱜᱚᱱᱚᱝ ᱫᱚ ᱩᱱᱟᱹᱜ᱾ ᱜᱩᱨᱩ ᱜᱚᱢᱠᱮ ᱱᱚᱣᱟ ᱠᱟᱛᱷᱟ ᱦᱚᱲ ᱥᱮᱨᱮᱧ ᱨᱮ ᱵᱩᱴᱟᱹ ᱵᱩᱴᱟᱹᱭ ᱚᱞ ᱟᱠᱟᱫᱼᱟ᱾ ᱡᱚᱛᱚᱣᱟᱜ ᱪᱮᱫ ᱠᱟᱹᱢᱤ ᱨᱮ ᱛᱟᱭ ᱵᱟᱭ ᱞᱟᱜᱟᱜ ᱠᱟᱱᱟ? ᱜᱩᱨᱤᱡ ᱛᱟᱭ, ᱫᱟᱜ ᱛᱟᱭ, ᱛᱚᱣᱟ ᱛᱟᱭ, ᱫᱟᱦᱮ ᱛᱟᱭ᱾ ᱜᱟᱹᱭ ᱟᱭᱳᱭ ᱨᱟᱹᱥᱠᱟᱹᱜ ᱠᱷᱟᱱ ᱟᱵᱚ ᱵᱚ ᱨᱟᱹᱥᱠᱟᱹᱜᱼᱟ, ᱜᱟᱹᱭ ᱟᱭᱳᱭ ᱨᱟᱜᱟ, ᱟᱵᱚ ᱵᱚ ᱨᱟᱜᱟ᱾ ᱚᱱᱟ ᱯᱳᱭᱞᱳ ᱨᱮ ᱚᱱᱟ ᱠᱟᱛᱷᱟ ᱞᱤᱧ ᱞᱟᱹᱭ ᱟᱠᱟᱫᱼᱟ᱾ ᱟᱫᱚ ᱦᱟᱯᱲᱟᱢ ᱠᱚ ᱟᱵᱚᱨᱮᱱ ᱱᱩᱱᱟᱹᱜ ᱠᱚ ᱜᱮᱭᱟᱱᱟᱱᱟ, ᱱᱩᱱᱟᱹᱜ ᱥᱟᱭᱮᱱᱴᱤᱯᱷᱤᱠ ᱫᱷᱟᱨᱟ ᱛᱮᱠᱚ ᱛᱟᱲᱟᱢ ᱟᱠᱟᱫᱼᱟ, ᱡᱮ ᱜᱟᱹᱭ ᱟᱭᱳ ᱜᱚᱱᱚᱝ ᱮᱢ ᱞᱮ ᱮᱱᱟᱝ ᱟᱵᱚᱣᱟᱜ ᱫᱚ ᱱᱚᱣᱟ ᱵᱟᱯᱞᱟ, ᱚᱱᱟ ᱠᱩᱲᱤ ᱢᱤᱫᱴᱟᱝ ᱡᱟᱶᱟᱭ ᱚᱲᱟᱜ ᱮ ᱪᱟᱞᱟᱜᱼᱟ, ᱚᱱᱟ ᱵᱚᱫᱚᱞ ᱛᱮ ᱜᱟᱹᱭ ᱟᱭᱳ ᱮᱢ ᱞᱮ ᱮᱱᱟᱝ ᱱᱚᱣᱟ ᱜᱮᱯ, ᱚᱱᱟ ᱫᱚ ᱯᱮᱨᱮᱡᱚᱜᱼᱟ᱾ ᱢᱟ ᱛᱚᱵᱮ ᱥᱟᱱᱟᱢ ᱠᱚ ᱱᱚᱣᱟ ᱠᱟᱹᱦᱱᱤ ᱯᱮ ᱟᱸᱡᱚᱢ ᱠᱮᱜᱼᱟ, ᱜᱟᱹᱭ ᱟᱭᱳᱣᱟᱜ ᱜᱚᱱᱚᱝ ᱠᱟᱛᱷᱟ ᱯᱮ ᱵᱟᱰᱟᱭ ᱠᱮᱜᱼᱟ, ᱜᱚᱱᱚᱝ ᱮᱯᱮᱢ ᱨᱮᱱᱟᱜ ᱠᱟᱛᱷᱟ ᱤᱧᱟᱹᱜ ᱫᱚ ᱱᱚᱝᱠᱟ ᱱᱤᱱᱟᱹᱜ ᱫᱷᱟᱨᱟ ᱜᱮ ᱛᱟᱦᱮᱸ ᱠᱟᱱᱟ᱾ ᱡᱩᱫᱤ ᱡᱚᱛᱷᱟᱛᱚᱜ ᱠᱟᱱᱟ, ᱮᱱᱠᱷᱟᱱ ᱱᱟᱯᱟᱭ ᱜᱮᱭᱟ᱾ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱛᱟᱵᱚᱱ ᱯᱮ, ᱱᱤᱦᱟᱹᱛᱤ ᱥᱟᱵᱥᱠᱨᱟᱭᱤᱵ ᱛᱟᱵᱚᱱ ᱯᱮ᱾ ᱟᱨ ᱡᱩᱫᱤ ᱱᱚᱣᱟ ᱪᱮᱦᱨᱟ ᱵᱟᱭ ᱦᱩᱭᱩᱜᱼᱟ, ᱮᱱᱠᱷᱟᱱ ᱠᱚᱢᱮᱱᱴ ᱠᱟᱛᱮ ᱞᱟᱹᱭᱟᱹᱧ ᱯᱮ᱾ ᱚᱠᱟ ᱠᱚᱨᱮ ᱦᱩᱲᱟᱹᱜ ᱢᱮᱱᱟᱜ ᱠᱷᱟᱱ ᱚᱱᱟ ᱠᱚ ᱥᱚᱡᱷᱮ ᱞᱟᱹᱜᱤᱫ ᱵᱚ ᱨᱤᱠᱟᱹᱭᱟ ᱟᱨ ᱫᱚᱥᱟᱨ ᱵᱷᱤᱰᱤᱭᱳ ᱱᱚᱣᱟ ᱞᱟᱹᱜᱤᱫ ᱵᱚ ᱵᱮᱱᱟᱣᱟ᱾ ᱢᱟ ᱛᱚᱵᱮ ᱥᱟᱱᱟᱢ ᱠᱚ ᱡᱚᱦᱟᱨ, ᱛᱮᱦᱮᱧ ᱞᱟᱹᱜᱤᱫ ᱫᱚ ᱱᱤᱱᱟᱹᱜ ᱜᱮ᱾